ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱵᱩᱡᱷᱟᱹᱣ ᱮᱱᱟ, ᱟᱫᱚ ᱫᱟᱜ ᱠᱮᱫ ᱛᱮ ᱠᱟᱹᱴᱤᱡ ᱜᱚᱴᱟ ᱧᱤᱫᱟᱹ ᱯᱮ ᱮᱱᱮᱡ ᱮᱫᱟ? ᱜᱚᱴᱟ ᱧᱤᱫᱟᱹ᱾ ᱟᱪᱪᱷᱟ, ᱱᱚᱜᱼᱚ ᱱᱚᱝᱠᱟ ᱜᱚᱴᱟ ᱧᱤᱫᱟᱹ ᱦᱟᱸᱜ ᱯᱮ ᱮᱱᱮᱡ ᱮᱫᱟ, ᱟᱫᱚ ᱯᱩᱨᱟᱹ ᱞᱚᱥᱚᱫ ᱠᱷᱟᱫᱟ ᱵᱟᱫᱟ ᱯᱩᱨᱟᱹ ᱠᱚ ᱞᱚᱴᱚ ᱯᱚᱴᱚ ᱠᱟᱱᱟ᱾ ᱛᱤᱱᱟᱹᱜ ᱥᱟᱸᱜᱮ ᱯᱮ ᱥᱮᱴᱮᱨ ᱟᱠᱟᱱᱟ? ᱟᱹᱰᱤ ᱥᱟᱸᱜᱮ᱾ ᱛᱚ ᱵᱤᱴᱤ, ᱯᱩᱭᱞᱩ ᱛᱮ ᱡᱚᱦᱟᱨ ᱜᱮ᱾ ᱟᱨ ᱚᱠᱟᱨᱮ ᱚᱲᱟᱜ ᱫᱚ? ᱡᱷᱟᱲᱠᱷᱚᱸᱰ ᱫᱤᱥᱚᱢ᱾ ᱥᱟᱱᱟᱢ ᱠᱚ ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱤᱧ ᱜᱮ ᱮᱛᱚᱢ ᱟᱨ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱨ ᱟᱞᱮ ᱫᱚ ᱦᱟᱸᱜ ᱱᱟᱯᱟᱭ ᱜᱮ ᱢᱚᱴᱟᱢᱩᱴᱤ ᱦᱮᱱᱟᱜ ᱟᱠᱟᱫ ᱞᱮᱭᱟ ᱱᱤᱭᱟᱹ ᱵᱟᱨᱥᱤᱧ ᱫᱚ, ᱦᱮᱸ ᱪᱮ? ᱟᱨ ᱛᱮᱦᱮᱧ ᱚᱱᱠᱟ ᱜᱮ ᱟᱨ ᱢᱤᱫᱴᱟᱝ ᱧᱩᱛᱩᱢᱟᱱ ᱟᱹᱛᱩ ᱵᱚ ᱥᱮᱴᱮᱨ ᱟᱠᱟᱱᱟ, ᱡᱟᱦᱟᱸ ᱪᱟᱞᱟᱜ ᱱᱚᱣᱟ ᱫᱚ ᱛᱤᱨᱤᱝ ᱵᱞᱚᱠ ᱨᱮ ᱯᱟᱲᱟᱜ ᱛᱟᱵᱚ, ᱟᱨ ᱡᱟᱦᱟᱸ ᱪᱟᱞᱟᱜ ᱱᱚᱣᱟ ᱫᱚ ᱥᱤᱸᱫᱽᱨᱤ ᱜᱷᱩᱴᱩ ᱠᱚ ᱢᱮᱛᱟᱜᱼᱟ᱾ ᱡᱟᱦᱟᱸ ᱪᱟᱞᱟᱜ ᱟᱨ ᱢᱤᱫᱴᱟᱝ ᱱᱟᱣᱟ ᱡᱟᱭᱜᱟ ᱵᱚ ᱥᱮᱴᱮᱨ ᱟᱠᱟᱱᱟ, ᱡᱟᱦᱟᱸ ᱪᱮ ᱧᱩᱛᱩᱢᱟᱱ ᱟᱹᱛᱩ, ᱟᱹᱰᱤ ᱧᱩᱛᱩᱢᱟᱱ ᱟᱹᱛᱩ ᱠᱟᱱᱟ ᱛᱟᱵᱚ, ᱡᱟᱦᱟᱸ ᱪᱮ ᱛᱤᱨᱤᱝ ᱵᱞᱚᱠ ᱨᱮ ᱯᱟᱲᱟᱜᱼᱟ, ᱚᱱᱟ ᱫᱚ ᱟᱹᱛᱩ ᱧᱩᱛᱩᱢ ᱦᱩᱭᱩᱜ ᱠᱟᱱᱟ ᱡᱟᱦᱟᱸ ᱪᱮ ᱥᱤᱸᱫᱽᱨᱤ ᱜᱷᱩᱴᱩ᱾ ᱟᱨ ᱪᱮᱫ ᱞᱮᱠᱟ ᱱᱚᱰᱮ ᱦᱟᱸᱜ ᱯᱨᱳᱜᱨᱟᱢ ᱛᱮᱦᱮᱧ ᱧᱤᱫᱟᱹ ᱛᱟᱦᱮᱸ ᱠᱟᱱᱟ, ᱡᱟᱦᱟᱸ ᱪᱮ ᱢᱤᱫ ᱧᱤᱫᱟᱹ ᱞᱟᱜᱽᱬᱮ ᱮᱱᱮᱡ ᱦᱮᱯᱨᱟᱣ ᱛᱟᱦᱮᱸ ᱟᱨ ᱟᱹᱰᱤ ᱡᱚᱵᱚᱨᱡᱚᱥᱛ ᱜᱮ ᱦᱩᱭ ᱟᱠᱟᱱᱟ᱾ ᱟᱨ ᱛᱚ ᱪᱮᱫ ᱞᱮᱠᱟ ᱛᱤᱱᱟᱹᱜ ᱜᱟᱱ ᱮᱱᱮᱡ ᱥᱮᱨᱮᱧ ᱨᱮᱱᱟᱜ ᱵᱟᱹᱠᱤ ᱟᱠᱟᱱᱟ, ᱚᱱᱟ ᱠᱚᱜᱮ ᱵᱚᱱ ᱧᱮᱞᱟ᱾ ᱛᱚ ᱛᱟᱺᱜᱤ ᱛᱟᱦᱮᱸ ᱠᱚᱜ ᱢᱟ, ᱟᱨ ᱦᱚᱸ ᱠᱟᱛᱮ ᱠᱚ ᱡᱟᱦᱟᱸᱭ ᱠᱚ ᱪᱮᱱᱮᱞ ᱠᱚ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱛᱚ ᱴᱷᱤᱠ ᱜᱮᱭᱟ, ᱱᱚᱝᱠᱟ ᱜᱮ ᱱᱟᱜ ᱡᱚᱲᱟᱣ ᱛᱟᱦᱮᱸ ᱠᱚᱜ ᱯᱮ, ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱞᱚᱜ ᱟᱹᱜᱩ ᱠᱟᱛᱮ ᱞᱤᱧ ᱦᱤᱡᱩᱜᱼᱟ᱾ ᱛᱚ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱫᱮᱞᱟ ᱚᱱᱟ ᱮᱱᱮᱡ ᱟᱠᱷᱲᱟ ᱜᱮᱵᱚᱱ ᱥᱮᱴᱮᱨᱚᱜᱼᱟ᱾ ᱛᱚ let's ᱜᱳ᱾ ᱱᱚᱜᱼᱚ ᱱᱚᱝᱠᱟ ᱠᱟᱛᱮ ᱠᱚ ᱧᱮᱞ ᱫᱟᱲᱮᱭᱟᱜ ᱠᱟᱱᱟ ᱯᱮ ᱦᱟᱸᱜ, ᱟᱨ ᱟᱹᱰᱤ ᱡᱚᱵᱚᱨᱡᱚᱥᱛ ᱮᱱᱮᱡ ᱠᱚ ᱪᱟᱹᱞᱩ ᱟᱠᱟᱱᱟ ᱛᱟᱵᱚ, ᱟᱨ ᱯᱩᱨᱟᱹ ᱞᱚᱥᱚᱫ ᱨᱮ ᱠᱷᱟᱫᱽ ᱵᱟᱫᱽ, ᱟᱨ ᱱᱚᱛᱮ ᱦᱚᱸ ᱛᱟᱵᱚ ᱯᱩᱨᱟᱹ ᱢᱮᱱᱟᱜ ᱠᱚᱣᱟ ᱯᱩᱨᱟᱹ ᱡᱳᱨ ᱜᱮ, ᱟᱨ ᱱᱚᱜᱼᱚ ᱱᱚᱝᱠᱟ ᱞᱚᱥᱚᱫ ᱮᱫᱟ ᱯᱩᱨᱟᱹ ᱡᱳᱨ ᱜᱮ᱾ ᱯᱩᱨᱟᱹ ᱠᱷᱟᱛᱨᱟ ᱞᱚᱥᱚᱫ ᱫᱚ ᱦᱟᱸᱜ ᱢᱮᱱᱟᱜᱼᱟ᱾ ᱛᱚ ᱚᱱᱠᱟ ᱜᱮ ᱦᱟᱸᱜ ᱮᱱᱮᱡ ᱫᱚ ᱯᱩᱨᱟᱹ ᱛᱟᱲᱟᱛᱟᱲᱤ ᱪᱟᱹᱞᱩ ᱟᱠᱟᱱᱟ ᱛᱟᱵᱚ, ᱴᱷᱤᱠ ᱜᱮᱭᱟ᱾ ᱟᱨ ᱱᱚᱛᱮ ᱦᱟᱸᱜ ᱮᱱᱮᱡ ᱠᱚ ᱵᱚᱱᱫ ᱠᱮᱫᱟ, ᱟᱨ ᱞᱚᱥᱚᱫ ᱟᱹᱰᱤ ᱵᱷᱮᱜᱟᱨ ᱞᱚᱥᱚᱫ ᱢᱮᱱᱟᱜᱼᱟ᱾ ᱟᱨ ᱮᱱᱛᱮ ᱨᱮᱦᱚᱸ ᱡᱮ ᱦᱚᱲ ᱫᱚ ᱦᱟᱸᱜ ᱯᱩᱨᱟᱹ ᱵᱷᱤᱲ ᱟᱠᱟᱱ ᱜᱮᱭᱟ ᱠᱚ ᱛᱟᱵᱚ, ᱜᱚᱴᱟ ᱨᱟᱥᱛᱟ ᱟᱲᱮ ᱛᱮ ᱯᱩᱨᱟᱹ ᱯᱮᱨᱮᱡ ᱟᱠᱟᱱᱟ ᱠᱚ ᱨᱟᱥᱛᱟ ᱟᱲᱮ ᱟᱲᱮ ᱛᱮ᱾ ᱛᱚ ᱴᱷᱤᱠ ᱜᱮᱭᱟ ᱦᱟᱸᱜ, ᱱᱚᱝᱠᱟ ᱜᱮ ᱛᱟᱺᱜᱤ ᱨᱮ ᱛᱟᱦᱮᱸ ᱠᱚᱜ ᱢᱟ, ᱟᱨᱦᱚᱸ ᱛᱤᱱᱟᱹᱜ ᱜᱟᱱ ᱯᱟᱨᱴᱤ ᱠᱚ ᱢᱮᱱᱟᱜ ᱠᱚᱣᱟ ᱦᱟᱸᱜ᱾ ᱱᱚᱜᱼᱚᱭ ᱛᱟᱵᱚ ᱵᱟᱺᱫᱤ ᱦᱩᱲᱩ ᱯᱮ ᱧᱮᱞ ᱫᱟᱲᱮᱭᱟᱜ ᱠᱟᱱᱟ ᱱᱟᱦᱟᱜ, ᱦᱮᱸ ᱪᱮ? ᱡᱟᱦᱟᱸ ᱪᱮ ᱱᱚᱜᱼᱚ ᱱᱚᱣᱟ ᱫᱚ ᱱᱟᱦᱟᱜ ᱪᱚᱨᱚᱠ ᱞᱩᱦᱩᱠ ᱨᱮ ᱱᱟᱦᱟᱜ, ᱦᱮᱸ ᱪᱮ? ᱰᱟᱺᱜᱩᱣᱟᱹ ᱠᱩᱲᱤ ᱯᱷᱟᱥᱴ ᱯᱨᱟᱭᱤᱡᱽ ᱠᱟᱱᱟ, ᱟᱨ ᱱᱚᱣᱟ ᱫᱚ ᱱᱟᱦᱟᱜ ᱪᱚᱨᱚᱠ ᱞᱩᱦᱩᱠ ᱨᱮ ᱵᱟᱹᱦᱩ ᱠᱩᱲᱤ ᱱᱟᱦᱟᱜ ᱛᱟᱵᱚ, ᱱᱚᱣᱟ ᱦᱚᱸ ᱯᱷᱟᱥᱴ ᱯᱨᱟᱭᱤᱡᱽ ᱠᱟᱱᱟ᱾ ᱟᱨ ᱚᱱᱟ ᱥᱟᱶᱛᱮ ᱟᱹᱰᱤᱜᱟᱱ ᱟᱭᱢᱟ ᱯᱨᱟᱭᱤᱡᱽ ᱱᱟᱦᱟᱜ ᱢᱮᱱᱟᱜᱼᱟ ᱛᱟᱵᱚ, ᱠᱟᱸᱥᱟ ᱜᱷᱟᱜᱽᱨᱟ ᱠᱚ, ᱚᱱᱟ ᱥᱟᱶᱛᱮ ᱦᱟᱸᱰᱷᱟ ᱠᱚ ᱱᱟᱦᱟᱜ ᱢᱮᱱᱟᱜᱼᱟ, ᱥᱴᱤᱞ ᱦᱟᱸᱰᱷᱟ ᱠᱚ, ᱟᱨ ᱟᱹᱰᱤ ᱱᱟᱯᱟᱭ ᱜᱮ ᱱᱟᱦᱟᱜ ᱱᱚᱜᱼᱚ ᱱᱚᱝᱠᱟ ᱱᱚᱰᱮ ᱠᱚ ᱥᱟᱡᱟᱣ ᱞᱮᱜᱼᱟ ᱱᱤᱭᱟᱹ ᱫᱷᱟᱣ ᱦᱚᱸ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚ, ᱟᱹᱰᱤ ᱪᱚᱨᱚᱠ ᱜᱮ ᱧᱮᱞᱚᱜ ᱠᱟᱱᱟ᱾ ᱟᱨ ᱱᱚᱛᱮ ᱠᱚ ᱧᱮᱞ ᱡᱚᱝ ᱢᱟ ᱱᱚᱜᱼᱚ ᱱᱚᱝᱠᱟᱱᱟᱜ ᱪᱮᱛᱟᱱ ᱦᱚᱸ ᱟᱹᱰᱤ ᱪᱮᱦᱨᱟ ᱜᱮ ᱥᱤᱞᱤᱝ ᱠᱚ ᱢᱟᱨᱟᱣ ᱠᱟᱜᱼᱟ ᱱᱟᱦᱟᱜ, ᱦᱮᱸ ᱪᱮ? ᱟᱨ ᱧᱮᱧᱮᱞ ᱦᱚᱲ ᱠᱚᱦᱚᱸ ᱱᱟᱦᱟᱜ ᱟᱹᱰᱤ ᱥᱟᱸᱜᱮ ᱜᱮ ᱱᱟᱦᱟᱜ ᱠᱚ ᱦᱮᱡ ᱥᱮᱴᱮᱨ ᱟᱠᱟᱱᱟ ᱛᱟᱵᱚᱱ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱯᱩᱨᱟᱹ ᱜᱮ ᱱᱟᱦᱟᱜ ᱜᱚᱴᱟ ᱫᱷᱟᱨᱮ ᱫᱷᱟᱨᱮ ᱛᱮᱠᱚ ᱫᱩᱲᱩᱵ ᱟᱠᱟᱱᱟ ᱛᱟᱵᱚ, ᱯᱩᱨᱟᱹ ᱟᱭᱢᱟ ᱦᱚᱲ ᱠᱚ ᱥᱮᱴᱮᱨ ᱟᱠᱟᱱᱟ, ᱠᱩᱲᱤ ᱠᱚ, ᱠᱚᱲᱟ ᱠᱚ, ᱟᱨ ᱦᱟᱲᱟᱢ ᱠᱚ, ᱵᱩᱲᱦᱤ ᱠᱚ, ᱯᱩᱨᱟᱹ ᱜᱤᱫᱟᱹᱨ ᱠᱚ ᱯᱤᱫᱟᱹᱨ ᱠᱚ ᱯᱩᱨᱟᱹ ᱰᱷᱮᱨ ᱠᱚ ᱦᱮᱡ ᱟᱠᱟᱱᱟ ᱛᱟᱵᱚᱱ, ᱱᱚᱝᱠᱟ ᱯᱮ ᱧᱮᱞ ᱫᱟᱲᱮᱭᱟᱠᱚ ᱠᱟᱱᱟ᱾ ᱟᱨ ᱞᱚᱥᱚᱫ ᱫᱚ ᱛᱟᱵᱚ ᱟᱹᱰᱤ ᱡᱳᱨᱫᱟᱨ ᱱᱟᱦᱟᱜ ᱞᱚᱥᱚᱫ ᱟᱠᱟᱱᱟ᱾ ᱟᱨ ᱱᱚᱛᱮ ᱦᱩᱲᱩ ᱠᱚᱵᱚ ᱨᱚᱦᱚᱭ ᱠᱷᱟᱱ ᱫᱚ ᱦᱩᱭᱩᱜ ᱜᱮᱭᱟ, ᱩᱱᱟᱹᱜ ᱡᱳᱨ ᱞᱚᱥᱚᱫ ᱟᱠᱟᱱᱟ᱾ ᱚᱠᱚᱭ ᱧᱚᱜ ᱜᱮᱭᱟ? ᱚᱠᱚᱭ? ᱦᱮᱸ? ᱚᱠᱚᱭ, ᱚᱠᱚᱭ? ᱦᱮᱞᱳ᱾ ᱦᱮᱞᱳ, ᱤᱭᱩᱴᱩᱵᱽ ᱵᱚᱭᱦᱟ ᱠᱚ ᱛᱟᱵᱚᱱ, ᱟᱵᱚ ᱮᱱᱮᱡ ᱥᱟᱶ ᱜᱮ ᱵᱚᱱ ᱢᱩᱪᱟᱹᱫ ᱨᱮ᱾ ᱱᱚᱰᱮ ᱱᱟᱦᱟᱜ ᱥᱟᱹᱜᱩᱱ ᱥᱮᱛᱟᱜ ᱥᱟᱱᱟᱢ ᱠᱚ ᱡᱚᱦᱟᱨ ᱜᱮ, ᱚᱱᱟ ᱥᱟᱶᱛᱮ ᱫᱤᱥᱚᱢ ᱦᱚᱲ ᱠᱚ ᱡᱟᱦᱟᱸ ᱛᱤᱱᱟᱹᱜ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱵᱚᱭᱦᱟ ᱢᱤᱥᱨᱟ ᱠᱚ, ᱚᱱᱟ ᱥᱟᱶᱛᱮ ᱟᱭᱳ ᱵᱟᱵᱟ ᱠᱚ, ᱟᱨ ᱱᱚᱰᱮ ᱱᱟᱦᱟᱜ ᱵᱤᱴᱤ ᱛᱟᱠᱚ ᱠᱚ ᱟᱹᱰᱤ ᱟᱭᱢᱟ ᱜᱮ ᱱᱟᱦᱟᱜ ᱠᱚ ᱦᱮᱡ ᱥᱮᱴᱮᱨ ᱟᱠᱟᱱᱟ᱾ ᱡᱟᱦᱟᱸ ᱪᱮ ᱱᱟᱦᱟᱜ ᱥᱤᱸᱫᱽᱨᱤ ᱜᱷᱩᱴᱩ ᱡᱟᱦᱟᱸ ᱛᱤᱱᱟᱹᱜ ᱱᱟᱦᱟᱜ ᱰᱟᱺᱜᱩᱣᱟᱹ ᱠᱚᱲᱟ ᱠᱩᱲᱤ ᱠᱚ ᱱᱟᱦᱟᱜ ᱡᱟᱦᱟᱸ ᱛᱤᱱᱟᱹᱜ ᱠᱚ ᱥᱟᱯᱲᱟᱣ ᱞᱮᱫᱼᱟ ᱢᱤᱫ ᱧᱤᱫᱟᱹ ᱞᱟᱜᱽᱬᱮ ᱮᱱᱮᱡ ᱦᱮᱯᱨᱟᱣ ᱨᱮ, ᱟᱨ ᱱᱚᱰᱮ ᱠᱚ ᱥᱮᱞᱮᱫ ᱟᱠᱟᱱᱟ ᱛᱟᱵᱚ ᱟᱹᱰᱤ ᱜᱟᱱ ᱜᱮ ᱢᱟᱹᱭ ᱛᱟᱠᱚ ᱠᱚ, ᱫᱟᱹᱭ ᱛᱟᱠᱚ ᱠᱚ᱾ ᱛᱚ ᱩᱱᱠᱩ ᱥᱟᱶ ᱜᱮ ᱱᱟᱥᱮᱱᱟᱜ ᱠᱷᱟᱴᱚ ᱢᱚᱪᱟ ᱛᱮᱵᱚ ᱨᱚᱯᱚᱲ ᱧᱚᱜᱚᱜᱼᱟ᱾ ᱛᱚ ᱱᱟᱥᱮᱱᱟᱜ ᱟᱹᱞᱤᱧ ᱯᱨᱚᱛᱷᱚᱢ ᱨᱮ ᱩᱱᱠᱩ ᱩᱯᱨᱩᱢ ᱞᱤᱧ ᱠᱚᱭ ᱧᱚᱜ ᱠᱚᱣᱟ ᱠᱟᱹᱡ᱾ ᱛᱚ ᱯᱩᱭᱞᱩ ᱛᱮ ᱵᱤᱴᱤ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱵᱮᱥ ᱜᱮ᱾ ᱱᱟᱯᱟᱭ ᱜᱮᱛᱚ? ᱦᱳᱭ, ᱱᱟᱯᱟᱭ ᱜᱮ᱾ ᱡᱚᱛᱚ ᱱᱟᱯᱟᱭ ᱜᱮ, ᱦᱮᱸ? ᱡᱚᱛᱚ ᱱᱟᱯᱟᱭ ᱜᱮ᱾ ᱟᱪᱪᱷᱟ, ᱟᱪᱪᱷᱟ᱾ ᱟᱨ ᱪᱮᱫ ᱞᱮᱠᱟ ᱵᱚᱞᱮ, ᱱᱟᱯᱟᱭ ᱜᱮᱭᱟ ᱯᱮ ᱛᱚ? ᱱᱟᱯᱟᱭ ᱜᱮ᱾ ᱟᱪᱪᱷᱟ, ᱟᱪᱪᱷᱟ᱾ ᱛᱚ ᱱᱚᱜᱼᱚ ᱱᱚᱝᱠᱟ ᱱᱟᱦᱟᱜ ᱟᱹᱰᱤ ᱱᱟᱯᱟᱭ ᱜᱮ ᱱᱟᱦᱟᱜ ᱦᱮᱱᱟᱜ ᱠᱚᱣᱟ ᱠᱚ ᱞᱟᱹᱭ ᱠᱮᱭᱟ᱾ ᱛᱚ ᱯᱩᱭᱞᱩ ᱛᱮᱞᱤᱧ ᱠᱩᱞᱤ ᱧᱚᱜ ᱠᱚᱣᱟ, ᱵᱤᱴᱤ ᱟᱹᱵᱤᱱ ᱫᱚ ᱚᱠᱟ ᱠᱷᱚᱱ ᱵᱤᱱ ᱦᱮᱡ ᱥᱮᱴᱮᱨ ᱟᱠᱟᱱᱟ? ᱵᱟᱨᱤᱯᱚᱫᱟ᱾ ᱵᱟᱨᱤᱯᱚᱫᱟ ᱠᱷᱚᱱ? ᱦᱳᱭ᱾ ᱟᱹᱵᱤᱱ ᱫᱚ? ᱜᱚᱵᱨᱟ᱾ ᱜᱚᱵᱨᱟ ᱠᱷᱚᱱ, ᱟᱹᱰᱤ ᱟᱹᱰᱤ ᱥᱟᱨᱦᱟᱣ᱾ ᱟᱨ ᱟᱹᱵᱤᱱ ᱫᱚ ᱵᱤᱴᱤ? ᱨᱟᱩᱨᱠᱮᱞᱟ᱾ ᱨᱟᱩᱨᱠᱮᱞᱟ ᱠᱷᱚᱱ, ᱟᱹᱰᱤ ᱥᱟᱺᱜᱤᱧ ᱠᱷᱚᱱᱟᱜ ᱠᱤᱱ ᱥᱚᱦᱚᱨ ᱥᱮᱴᱮᱨ ᱟᱠᱟᱱᱟ ᱛᱟᱵᱚ᱾ ᱟᱨ ᱟᱹᱵᱤᱱ ᱫᱚ ᱫᱟᱹᱭ? ᱛᱤᱱᱩᱰᱤ ᱠᱟᱨᱟᱱᱰᱤ ᱴᱟᱴᱟ᱾ ᱟᱹᱵᱤᱱ ᱦᱚᱸ ᱡᱷᱟᱲᱠᱷᱚᱸᱰ ᱫᱤᱥᱚᱢ ᱜᱮ? ᱟᱹᱰᱤ ᱟᱹᱰᱤ ᱥᱟᱨᱦᱟᱣ, ᱱᱩᱠᱤᱱ ᱦᱚᱸ ᱡᱷᱟᱲᱠᱷᱚᱸᱰ ᱫᱤᱥᱚᱢ ᱠᱷᱚᱱ ᱜᱮ᱾ ᱟᱨ ᱟᱹᱵᱤᱱ ᱫᱚ ᱵᱤᱴᱤ? ᱵᱟᱹᱞᱤᱭᱟᱹᱥᱟᱹᱭ᱾ ᱵᱟᱹᱞᱤᱭᱟᱹᱥᱟᱹᱭ ᱠᱷᱚᱱ, ᱡᱟᱦᱟᱸ ᱪᱮ ᱱᱚᱣᱟ ᱰᱟᱹᱲᱩᱣᱟᱹ ᱵᱟᱹᱞᱤᱭᱟᱹᱥᱟᱹᱭ᱾ ᱟᱹᱰᱤ ᱟᱹᱰᱤ ᱥᱟᱨᱦᱟᱣ᱾ ᱞᱩᱯᱩᱝ ᱠᱷᱚᱱ᱾ ᱞᱩᱯᱩᱝ ᱠᱷᱚᱱᱟᱜ ᱟᱹᱰᱤ ᱟᱹᱰᱤ ᱥᱟᱨᱦᱟᱣ᱾ ᱟᱨ ᱱᱚᱜᱼᱚ ᱱᱚᱝᱠᱟ ᱱᱟᱦᱟᱜ ᱱᱤᱛᱚᱜ ᱮᱱᱮᱡ ᱫᱚ ᱯᱩᱨᱟᱹ ᱜᱮ ᱥᱟᱹᱨᱫᱤ ᱪᱟᱹᱞᱩ ᱟᱠᱟᱱᱟ ᱟᱨ ᱱᱟᱥᱮᱱᱟᱜ ᱞᱤᱧ ᱨᱚᱯᱚᱲ ᱧᱚᱜᱚᱜ ᱠᱟᱱᱟ᱾ ᱟᱨ ᱪᱮᱫ ᱞᱮᱠᱟ ᱨᱟᱹᱥᱠᱟᱹ ᱯᱮ ᱵᱩᱡᱷᱟᱹᱣᱮᱫᱼᱟ? ᱟᱹᱰᱤ ᱨᱟᱹᱥᱠᱟᱹ ᱜᱮ᱾ ᱯᱩᱨᱟᱹ ᱨᱟᱹᱥᱠᱟᱹ ᱜᱮ, ᱦᱮᱸ? ᱯᱩᱨᱟᱹ ᱨᱟᱹᱥᱠᱟᱹ ᱜᱮ᱾ ᱜᱚᱴᱟ ᱧᱤᱫᱟᱹ ᱯᱮ ᱮᱱᱮᱡ ᱟᱠᱟᱫ? ᱜᱚᱴᱟ ᱧᱤᱫᱟᱹ᱾ ᱟᱪᱪᱷᱟ, ᱱᱚᱜᱼᱚ ᱱᱚᱝᱠᱟ ᱜᱚᱴᱟ ᱧᱤᱫᱟᱹ ᱦᱟᱸᱜ ᱯᱮ ᱮᱱᱮᱡ ᱟᱠᱟᱫ ᱛᱟᱵᱚᱱᱟ, ᱯᱩᱨᱟᱹ ᱞᱚᱥᱚᱫ ᱠᱷᱟᱫᱟ ᱵᱟᱫᱟ ᱯᱩᱨᱟᱹ ᱠᱚ ᱞᱚᱴᱚ ᱯᱚᱴᱚ ᱪᱟᱵᱟ ᱟᱠᱟᱱᱟ᱾ ᱟᱨ ᱨᱟᱹᱥᱠᱟᱹ ᱫᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱣᱟ ᱱᱟᱦᱟᱜ ᱫᱟᱜ ᱛᱮᱛᱟᱝ ᱫᱟᱠᱟ ᱨᱮᱸᱜᱮᱡ ᱪᱮᱫ ᱦᱚᱸ ᱵᱟᱠᱚ ᱵᱟᱛᱟᱣᱟ, ᱱᱟᱦᱟᱜ ᱛᱟᱵᱚ ᱯᱩᱨᱟᱹ ᱮᱱᱮᱡ ᱛᱮ ᱯᱩᱨᱟᱹ ᱠᱚ ᱥᱟᱹᱨᱫᱤ ᱟᱠᱟᱱᱟ᱾ ᱟᱨ ᱪᱮᱫ ᱞᱮᱠᱟ ᱢᱟᱲᱟᱝ ᱵᱤᱱ ᱥᱮᱴᱮᱨ ᱞᱮᱱᱟ ᱪᱮ ᱱᱤᱭᱟᱹ ᱫᱷᱟᱣ ᱜᱮ? ᱢᱟᱲᱟᱝ ᱦᱚᱸᱞᱤᱧ ᱥᱮᱴᱮᱨ ᱟᱠᱟᱱ ᱜᱮ᱾ ᱢᱟᱲᱟᱝ ᱫᱷᱟᱣ? ᱟᱨ ᱟᱹᱵᱤᱱ ᱫᱚ ᱢᱟᱲᱟᱝ ᱵᱤᱱ ᱥᱮᱴᱮᱨ ᱞᱮᱱᱟ ᱪᱮ ᱱᱤᱭᱟᱹ ᱫᱷᱟᱣ ᱜᱮ? ᱱᱤᱭᱟᱹ ᱫᱷᱟᱣ ᱜᱮ᱾ ᱱᱤᱭᱟᱹ ᱫᱷᱟᱣ ᱜᱮ? ᱟᱹᱰᱤ ᱟᱹᱰᱤ ᱥᱟᱨᱦᱟᱣ᱾ ᱟᱨ ᱟᱹᱵᱤᱱ ᱫᱚ? ᱟᱹᱞᱤᱧ ᱫᱚ ᱢᱟᱲᱟᱝ ᱫᱷᱟᱣ ᱞᱤᱧ ᱥᱮᱴᱮᱨ ᱞᱮᱱᱟ᱾ ᱥᱮᱴᱮᱨ ᱞᱮᱱᱟ ᱵᱤᱱ? ᱢᱟᱲᱟᱝ ᱫᱷᱟᱣ ᱪᱮᱫ ᱞᱮᱠᱟ ᱨᱟᱹᱥᱠᱟᱹ ᱵᱩᱡᱷᱟᱹᱣ ᱞᱮᱱᱟ? ᱵᱟᱹᱞᱤᱧ ᱮᱱᱮᱡ ᱞᱮᱜᱼᱟ᱾ ᱚ, ᱟᱪᱪᱷᱟ, ᱢᱟᱲᱟᱝ ᱠᱷᱚᱱ ᱫᱚ ᱱᱤᱭᱟᱹ ᱫᱷᱟᱣ ᱵᱷᱤᱲ ᱪᱮᱫ ᱞᱮᱠᱟ ᱠᱚ ᱵᱩᱡᱷᱟᱹᱜ ᱠᱟᱱᱟ? ᱟᱨ ᱱᱤᱭᱟᱹ ᱫᱷᱟᱣ ᱦᱚᱸ ᱵᱷᱤᱲ ᱜᱮ ᱵᱩᱡᱷᱟᱹᱜ ᱠᱟᱱᱟ᱾ ᱵᱷᱤᱲ ᱜᱮ, ᱦᱮᱸ? ᱛᱚ ᱱᱤᱭᱟᱹ ᱫᱷᱟᱣ ᱟᱨᱦᱚᱸ ᱡᱚᱵᱚᱨᱡᱚᱥᱛ ᱦᱩᱭ ᱠᱟᱱᱟ ᱛᱟᱵᱚ, ᱪᱮᱫ ᱞᱮᱠᱟ ᱯᱩᱨᱟᱹ ᱞᱚᱥᱚᱫ ᱠᱷᱟᱫᱟ ᱵᱟᱫᱟ᱾ ᱛᱚ ᱱᱤᱛᱚᱜ ᱱᱟᱦᱟᱜ ᱮᱱᱮᱡ ᱠᱚ ᱮᱛᱚᱦᱚᱵᱟ ᱛᱟᱵᱚ, ᱡᱟᱹᱥᱛᱤ ᱵᱟᱹᱞᱤᱧ ᱠᱩᱞᱤ ᱠᱚᱣᱟ᱾ ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ ᱜᱮ ᱥᱟᱱᱟᱢ ᱠᱚ᱾ ᱮᱱᱮᱡ ᱢᱩᱪᱟᱹᱫ ᱨᱮ ᱱᱟᱦᱟᱜ ᱱᱟᱥᱮᱱᱟᱜ ᱵᱤᱴᱤ ᱛᱟᱠᱚ ᱥᱟᱶ ᱵᱚᱱ ᱧᱟᱯᱟᱢ ᱧᱚᱜ ᱟᱠᱟᱱᱟ᱾ ᱛᱚ ᱱᱟᱥᱮᱱᱟᱜ ᱩᱯᱨᱩᱢ ᱵᱚ ᱫᱚᱦᱚ ᱧᱚᱜᱟ, ᱚᱠᱟ ᱠᱚᱨᱮ ᱠᱚ ᱥᱚᱦᱚᱨ ᱥᱮᱴᱮᱨ ᱟᱠᱟᱱᱟ᱾ ᱛᱚ ᱟᱹᱞᱤᱧ ᱯᱟᱦᱴᱟ ᱥᱮᱫ ᱠᱷᱚᱱ ᱵᱤᱴᱤ ᱯᱳᱭᱞᱳ ᱛᱮ ᱡᱚᱦᱟᱨ ᱜᱮ᱾ ᱡᱚᱦᱟᱨ ᱜᱮ᱾ ᱟᱹᱵᱤᱱ ᱦᱚᱸ ᱡᱚᱦᱟᱨ ᱜᱮ ᱵᱤᱴᱤ᱾ ᱡᱚᱦᱟᱨ᱾ ᱦᱮᱸ, ᱡᱚᱦᱟᱨ ᱜᱮ ᱟᱹᱵᱤᱱ ᱦᱚᱸ᱾ ᱱᱚᱜᱼᱚ ᱱᱚᱝᱠᱟ ᱟᱹᱰᱤ ᱟᱹᱰᱤ ᱥᱟᱨᱦᱟᱣ ᱱᱟᱦᱟᱜ᱾ ᱟᱨ ᱵᱤᱴᱤ ᱚᱠᱟ ᱠᱷᱚᱱ ᱯᱮ ᱥᱮᱴᱮᱨ ᱟᱠᱟᱱᱟ? ᱱᱟᱨᱜᱤ᱾ ᱦᱮᱸ? ᱱᱟᱨᱜᱤ᱾ ᱱᱟᱨᱜᱤ᱾ ᱟᱹᱵᱤᱱ ᱫᱚ? ᱟᱞᱮ ᱟᱹᱛᱩ ᱨᱮᱱ ᱜᱮ᱾ ᱟᱹᱞᱤᱧ ᱫᱚ ᱩᱱᱤᱴᱤ᱾ ᱩᱱᱤᱴᱤ᱾ ᱟᱹᱰᱤ ᱟᱹᱰᱤ ᱥᱟᱨᱦᱟᱣ᱾ ᱟᱨ ᱱᱚᱜᱼᱚ ᱱᱚᱝᱠᱟ ᱱᱟᱦᱟᱜ ᱵᱤᱴᱤ ᱛᱟᱠᱚ ᱠᱚ ᱦᱮᱡ ᱥᱮᱴᱮᱨ ᱟᱠᱟᱱᱟ, ᱪᱮᱫ ᱞᱮᱠᱟ ᱨᱟᱹᱥᱠᱟᱹ ᱯᱮ ᱵᱩᱡᱷᱟᱹᱣᱮᱫ ᱛᱟᱵᱚᱱ? ᱟᱹᱰᱤ ᱨᱟᱹᱥᱠᱟᱹ᱾ ᱯᱩᱨᱟᱹ? ᱟᱹᱰᱤ ᱨᱟᱹᱥᱠᱟᱹ᱾ ᱢᱟᱲᱟᱝ ᱦᱚᱸᱯᱮ ᱦᱮᱡ ᱟᱠᱟᱱᱟ ᱪᱮ ᱱᱤᱭᱟᱹ ᱫᱷᱟᱣ ᱜᱮ? ᱢᱟᱲᱟᱝ ᱦᱚᱸ᱾ ᱟᱪᱪᱷᱟ, ᱟᱪᱪᱷᱟ, ᱡᱟᱣ ᱠᱷᱚᱱ ᱜᱮ ᱱᱟᱦᱟᱜ ᱠᱚ ᱦᱮᱡ ᱟᱠᱟᱱᱟ ᱛᱟᱵᱚ᱾ ᱟᱨ ᱜᱚᱴᱟ ᱧᱤᱫᱟᱹ ᱜᱮᱯᱮ ᱮᱱᱮᱡ ᱟᱠᱟᱱᱟ, ᱦᱮᱸ? ᱞᱚᱥᱚᱫ ᱠᱷᱟᱫᱟ ᱵᱟᱫᱟ ᱛᱟᱵᱚ ᱯᱮ ᱧᱮᱞ ᱫᱟᱲᱮᱭᱟᱜ ᱠᱟᱱᱟ ᱜᱮᱭᱟ, ᱯᱩᱨᱟᱹ ᱞᱚᱥᱚᱫ ᱞᱚᱴᱚ ᱯᱚᱴᱚ, ᱟᱨ ᱮᱱᱨᱮᱦᱚᱸ ᱮᱱᱮᱡ ᱫᱚ ᱱᱟᱦᱟᱜ ᱯᱩᱨᱟᱹ ᱛᱟᱜᱽᱲᱟ ᱛᱟᱜᱽᱲᱤ ᱛᱮ ᱪᱟᱹᱞᱩ ᱟᱠᱟᱱᱟ᱾ ᱟᱨ ᱨᱮᱸᱜᱮᱡ ᱛᱮᱛᱟᱝ ᱠᱚᱫᱚ ᱯᱩᱨᱟᱹ ᱦᱟᱸᱜ ᱪᱟᱵᱟ ᱟᱠᱟᱱᱟ ᱱᱚᱣᱟ ᱨᱟᱹᱥᱠᱟᱹ ᱡᱟᱞᱟ ᱛᱮ, ᱵᱟᱝ ᱪᱮ? ᱟᱨ ᱵᱟᱸᱫᱤ ᱯᱨᱟᱭᱤᱡᱽ ᱠᱟᱱᱟ ᱡᱚᱠᱷᱚᱱ, ᱮᱱᱠᱷᱟᱱ ᱢᱟ ᱮᱱᱮᱡ ᱢᱟ ᱦᱩᱭᱩᱜ ᱠᱟᱱ ᱜᱮᱭᱟ, ᱟᱨ ᱟᱹᱰᱤ ᱤᱱᱴᱟᱨᱮᱥᱴᱤᱝ ᱜᱮ ᱱᱟᱦᱟᱜ ᱵᱩᱡᱷᱟᱹᱜ ᱠᱟᱱᱟ᱾ ᱛᱚ ᱟᱯᱮ ᱪᱮᱫ ᱞᱮᱠᱟ ᱨᱟᱹᱥᱠᱟᱹ ᱯᱮ ᱵᱩᱡᱷᱟᱹᱣᱮᱫᱼᱟ? ᱟᱹᱰᱤ ᱨᱟᱹᱥᱠᱟᱹ᱾ ᱯᱩᱨᱟᱹ ᱨᱟᱹᱥᱠᱟᱹ ᱜᱮ, ᱡᱟᱦᱟᱸ ᱪᱮ ᱱᱚᱣᱟ ᱛᱤᱨᱤᱝ ᱵᱞᱚᱠ ᱨᱮ ᱦᱟᱸᱜ ᱱᱚᱰᱮ ᱜᱮ ᱢᱩᱪᱟᱹᱫ ᱯᱨᱳᱜᱨᱟᱢ ᱫᱚ ᱵᱟᱪᱮ᱾ ᱦᱳᱭ᱾ ᱟᱨ ᱚᱱᱠᱟ ᱛᱟᱵᱚ ᱱᱚᱣᱟ ᱡᱟᱦᱟᱸ ᱛᱤᱱᱟᱹᱜ ᱱᱟᱦᱟᱜ 2025 ᱨᱮ ᱚᱠᱟ ᱠᱚᱨᱮ ᱯᱮ ᱥᱮᱴᱮᱨ ᱟᱠᱟᱱᱟ ᱚᱱᱠᱟ? ᱚᱱᱠᱟ ᱢᱟ ᱚᱠᱟ ᱨᱮᱦᱚᱸ᱾ ᱵᱟᱝ ᱜᱮ? ᱵᱟᱝ᱾ ᱟᱹᱵᱤᱱ ᱫᱚ? ᱵᱟᱝ ᱜᱮ, ᱱᱚᱰᱮ ᱜᱮ᱾ ᱟᱨ ᱚᱱᱠᱟ ᱮᱴᱟᱜ ᱞᱮᱠᱟᱱᱟᱜ ᱡᱟᱦᱟᱸ ᱪᱮ ᱮᱱᱮᱡ ᱥᱮᱨᱮᱧ, ᱡᱟᱦᱟᱸ ᱪᱮ ᱥᱮᱨᱮᱧ ᱞᱮᱠᱟᱱᱟᱜ ᱠᱚᱨᱮ ᱫᱚ ᱯᱮ ᱟᱬᱜᱚ ᱟᱠᱟᱱᱟ? ᱥᱮᱨᱮᱧ ᱫᱚ ᱵᱟᱝ ᱜᱮ᱾ ᱵᱟᱝ ᱜᱮ? ᱠᱷᱟᱹᱞᱤ ᱮᱱᱮᱡ ᱨᱮᱜᱮ? ᱦᱳᱭ᱾ ᱟᱪᱪᱷᱟ, ᱟᱪᱪᱷᱟ᱾ ᱚᱱᱟ ᱥᱟᱶᱛᱮ ᱵᱤᱴᱤ, ᱱᱟᱥᱮᱱᱟᱜ ᱟᱹᱞᱤᱧ ᱯᱟᱦᱴᱟ ᱠᱷᱚᱱ ᱠᱩᱠᱞᱤ ᱛᱟᱦᱮᱸ ᱠᱚᱜᱼᱟ, ᱟᱵᱚ ᱡᱟᱦᱟᱸ ᱪᱮ ᱥᱟᱱᱛᱟᱲ ᱥᱚᱢᱟᱡᱽ ᱨᱮᱱᱟᱜ ᱥᱟᱱᱛᱟᱲ ᱚᱞ ᱪᱤᱠᱤ ᱠᱚᱫᱚ ᱯᱮ ᱵᱟᱲᱟᱭᱟ ᱪᱮ ᱵᱟᱝ? ᱟᱹᱵᱤᱱ ᱫᱚ? ᱱᱚᱝᱠᱟ ᱟᱥᱲᱟ ᱠᱚᱨᱮ ᱠᱷᱚᱱ ᱜᱮ ᱪᱮ ᱱᱤᱡᱮ ᱛᱮᱯᱮ ᱪᱮᱫ ᱟᱠᱟᱱᱟ? ᱦᱳᱥᱴᱮᱞ ᱞᱮ ᱪᱮᱫ ᱞᱮᱱᱟ᱾ ᱛᱚ ᱴᱷᱤᱠ ᱜᱮᱭᱟ ᱱᱟᱦᱟᱜ᱾ ᱟᱨ ᱚᱱᱟ ᱥᱟᱶᱛᱮ ᱜᱟᱛᱮ ᱠᱚ, ᱟᱨ ᱢᱤᱫᱴᱤᱡ ᱱᱟᱥᱮᱱᱟᱜ ᱠᱩᱠᱞᱤ ᱞᱤᱧ ᱫᱚᱦᱚᱭᱟ᱾ ᱛᱚ ᱵᱤᱴᱤ, ᱟᱵᱚᱣᱟᱜ ᱥᱟᱶᱛᱟ ᱨᱮᱭᱟᱜ ᱡᱟᱦᱟᱸ ᱛᱤᱱᱟᱹᱜ ᱯᱷᱩᱲᱩᱜ ᱯᱟᱛᱲᱟ, ᱱᱚᱣᱟ ᱠᱚᱫᱚ ᱯᱮ ᱵᱟᱲᱟᱭᱟ ᱪᱮ ᱵᱟᱝᱟ? ᱵᱟᱝ᱾ ᱟᱨ ᱪᱮᱫ ᱞᱮᱠᱟ ᱱᱚᱝᱠᱟ ᱫᱚ ᱯᱮᱲᱟ ᱠᱚᱨᱮ ᱵᱚ ᱵᱮᱵᱚᱦᱟᱨ ᱠᱚᱣᱟ? ᱡᱟᱦᱟᱸ ᱨᱮ ᱡᱩᱫᱤ ᱵᱤᱱ ᱡᱟᱶᱟᱭᱮᱱᱟ, ᱪᱮᱫ ᱞᱮᱠᱟ ᱵᱤᱱ ᱵᱮᱱᱟᱣᱟ ᱯᱷᱩᱲᱩᱜ ᱯᱟᱛᱲᱟ ᱠᱚ? ᱦᱮᱸ, ᱡᱩᱫᱤ ᱞᱤᱧ ᱪᱮᱫᱚᱜ ᱟᱹᱞᱤᱧ᱾ ᱪᱮᱫ ᱦᱩᱭᱩᱜᱼᱟ ᱵᱟᱝ ᱪᱮ? ᱟᱹᱵᱤᱱ ᱫᱚᱵᱤᱱ ᱵᱟᱲᱟᱭᱟ ᱪᱮ ᱵᱟᱝ ᱯᱷᱩᱲᱩᱜ ᱯᱟᱛᱲᱟ? ᱵᱟᱲᱟᱭᱟᱞᱤᱧ᱾ ᱟᱹᱵᱤᱱ ᱦᱚᱸ? ᱦᱚᱸ᱾ ᱟᱪᱪᱷᱟ, ᱱᱚᱜᱼᱚ ᱱᱚᱝᱠᱟᱱᱟᱜ ᱵᱟᱲᱟᱭ ᱜᱮᱭᱟ ᱠᱤᱱ ᱛᱟᱵᱚ᱾ ᱟᱨ ᱚᱱᱟ ᱥᱟᱶᱛᱮ ᱵᱤᱴᱤ, ᱟᱵᱚ ᱡᱟᱦᱟᱸ ᱪᱮ ᱱᱚᱣᱟ ᱥᱮᱸᱫᱽᱨᱟ, ᱱᱚᱣᱟ ᱥᱮᱸᱫᱽᱨᱟ ᱫᱚ ᱚᱠᱟ ᱵᱚᱸᱜᱟ ᱦᱩᱭᱩᱜᱼᱟ? ᱥᱟᱱᱛᱟᱲ ᱛᱮᱫᱚ ᱵᱟᱹᱞᱤᱧ ᱵᱟᱲᱟᱭᱟ᱾ ᱥᱟᱱᱛᱟᱲ ᱫᱚ ᱵᱟᱹᱵᱤᱱ ᱪᱮᱫ ᱞᱮᱠᱟ? ᱟᱪᱪᱷᱟ, ᱤᱝᱞᱤᱥ ᱛᱮ ᱨᱮᱦᱚᱸ ᱞᱟᱹᱭ ᱵᱤᱱ᱾ ᱢᱮ᱾ ᱢᱮ ᱢᱟᱥ, ᱟᱹᱰᱤ ᱟᱹᱰᱤ ᱥᱟᱨᱦᱟᱣ᱾ ᱡᱟᱦᱟᱸ ᱛᱤᱱᱟᱹᱜ ᱵᱟᱹᱭᱥᱟᱹᱠᱷ ᱵᱚᱸᱜᱟ ᱦᱩᱭᱩᱜᱼᱟ ᱛᱟᱵᱚ, ᱴᱷᱤᱠ ᱜᱮᱭᱟ᱾ ᱟᱨ ᱱᱚᱣᱟ ᱫᱚ ᱱᱟᱦᱟᱜ ᱥᱩᱠᱩᱞᱵᱟᱨ ᱫᱤᱱ ᱫᱚᱠᱚ ᱵᱚᱸᱜᱟᱭᱟ, ᱥᱩᱱᱵᱟᱨ ᱫᱤᱱ ᱫᱚ ᱱᱟᱦᱟᱜ ᱠᱚ ᱨᱟᱠᱟᱵᱟ, ᱵᱟᱪᱮ ᱵᱚᱭᱦᱟ? ᱟᱨ ᱥᱩᱱᱵᱟᱨ ᱫᱤᱱ ᱫᱚ ᱱᱟᱦᱟᱜ ᱫᱮᱥ ᱠᱚ ᱡᱟᱣᱨᱟᱜᱼᱟ᱾ ᱛᱚ ᱱᱚᱣᱟ ᱦᱚᱸ ᱪᱮᱫ ᱫᱚᱨᱠᱟᱨ ᱜᱮ᱾ ᱟᱨ ᱚᱱᱟ ᱥᱟᱶᱛᱮ ᱵᱤᱴᱤ ᱱᱟᱥᱮᱱᱟᱜ ᱟᱨ ᱢᱤᱫᱴᱤᱡ ᱠᱩᱠᱞᱤ ᱛᱟᱦᱮᱸ ᱠᱚᱜᱼᱟ, ᱟᱵᱚ ᱡᱮᱛᱮ ᱵᱮᱲᱮ ᱱᱟᱦᱟᱜ ᱢᱟᱹᱱᱢᱤ ᱵᱚ ᱡᱟᱱᱟᱢᱚᱜ ᱠᱟᱱᱟ, ᱯᱳᱭᱞᱳ ᱡᱮᱛᱮ ᱵᱮᱲᱮ ᱜᱤᱫᱽᱨᱟᱹ ᱱᱟᱦᱟᱜ ᱠᱚ ᱦᱟᱨᱟᱜ ᱠᱟᱱᱟ, ᱯᱨᱚᱛᱷᱚᱢ ᱚᱠᱟ ᱰᱟᱴᱟ ᱚᱢᱚᱱ ᱞᱮᱱᱠᱷᱟᱱ ᱥᱮᱛᱟ ᱰᱟᱴᱟ ᱵᱚ ᱢᱮᱱᱟ? ᱥᱮᱛᱟ ᱰᱟᱴᱟ᱾ ᱚᱠᱟ ᱰᱟᱴᱟ ᱚᱢᱚᱱ ᱞᱮᱱᱠᱷᱟᱱ ᱥᱮᱛᱟ ᱰᱟᱴᱟ ᱵᱚ ᱢᱮᱱᱟ ᱜᱤᱫᱽᱨᱟᱹ ᱠᱚ? ᱞᱟᱛᱟᱨ ᱯᱟᱥᱴᱟ ᱰᱟᱴᱟ᱾ ᱟᱹᱵᱤᱱ ᱫᱚ? ᱵᱟᱹᱞᱤᱧ ᱵᱟᱲᱟᱭᱟ᱾ ᱵᱟᱹᱵᱤᱱ ᱪᱮᱫ ᱟᱠᱟᱫᱼᱟ? ᱵᱟᱝ᱾ ᱵᱟᱹᱵᱤᱱ ᱪᱮᱫ ᱟᱠᱟᱫᱼᱟ? ᱟᱪᱪᱷᱟ ᱵᱚᱭᱦᱟ, ᱱᱟᱥᱮᱱᱟᱜ ᱟᱹᱵᱤᱱ ᱞᱟᱹᱭ ᱜᱚᱫ ᱠᱟᱜ ᱵᱤᱱ ᱥᱮ ᱚᱠᱟ ᱰᱟᱴᱟ ᱵᱚ ᱢᱮᱛᱟᱜᱼᱟ ᱥᱮᱛᱟ ᱰᱟᱴᱟ ᱫᱚ? ᱤᱱᱟᱹᱜᱮ, ᱟᱨ ᱡᱟᱹᱥᱛᱤ ᱵᱟᱹᱞᱤᱧ ᱠᱩᱞᱤ ᱵᱤᱱᱟ᱾ ᱪᱮᱛᱟᱱ ᱰᱟᱴᱟ, ᱪᱮᱛᱟᱱ ᱰᱟᱴᱟ ᱜᱮ, ᱪᱮᱛᱟᱱ ᱰᱟᱴᱟ ᱜᱮ, ᱪᱮᱛᱟᱱ ᱰᱟᱴᱟ ᱜᱮ᱾ ᱟᱹᱰᱤ ᱟᱹᱰᱤ ᱥᱟᱨᱦᱟᱣ᱾ ᱵᱤᱴᱤ ᱪᱮᱛᱟᱱ ᱰᱟᱴᱟ ᱱᱟᱦᱟᱜ ᱛᱟᱵᱚ, ᱴᱷᱤᱠ ᱜᱮᱭᱟ? ᱱᱚᱜᱼᱚ ᱱᱚᱝᱠᱟ ᱱᱟᱦᱟᱜ᱾ ᱟᱨ ᱡᱟᱦᱟᱸ ᱪᱮ ᱯᱨᱚᱛᱷᱚᱢ ᱟᱵᱚ ᱜᱤᱫᱽᱨᱟᱹ ᱡᱮᱛᱮ ᱵᱮᱲᱮ ᱠᱚ ᱡᱟᱱᱟᱢᱚᱜᱼᱟ, ᱪᱮᱛᱟᱱ ᱰᱟᱴᱟ ᱚᱢᱚᱱ ᱞᱮᱱᱠᱷᱟᱱ ᱥᱮᱛᱟ ᱰᱟᱴᱟ ᱠᱚ ᱢᱮᱛᱟᱜᱼᱟ᱾ ᱟᱨ ᱚᱱᱟ ᱫᱚ ᱥᱮᱛᱟ ᱵᱟᱯᱞᱟ ᱯᱟᱲᱟᱣ ᱮᱱᱟ, ᱚᱱᱟ ᱨᱮᱭᱟᱜ ᱫᱚ ᱠᱳᱴᱟ ᱵᱟᱝ, ᱦᱳᱭ ᱪᱮ ᱵᱟᱝᱟ? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱡᱟᱦᱟᱸ ᱪᱮ ᱟᱵᱚ ᱱᱚᱣᱟ 12 ᱢᱟᱥᱚ ᱨᱮ ᱱᱟᱦᱟᱜ ᱟᱵᱚ ᱚᱠᱟ ᱵᱚᱸᱜᱟ ᱫᱚ ᱟᱵᱚ ᱯᱳᱭᱞᱳ ᱡᱟᱦᱮᱨ ᱨᱮᱵᱚ ᱵᱚᱸᱜᱟᱭᱟ? ᱚᱠᱟ ᱪᱟᱸᱫᱚ ᱫᱚ ᱟᱵᱚ, ᱚᱠᱟ ᱵᱚᱸᱜᱟ ᱫᱚ ᱟᱵᱚ ᱡᱟᱦᱮᱨ ᱨᱮᱵᱚ ᱵᱚᱸᱜᱟᱭᱟ ᱯᱨᱚᱛᱷᱚᱢ ᱮᱦᱚᱵ? ᱵᱟᱹᱵᱤᱱ ᱪᱮᱫ ᱟᱠᱟᱫᱼᱟ? ᱵᱚᱭᱦᱟ, ᱟᱹᱵᱤᱱ ᱵᱤᱱ ᱞᱟᱹᱭ ᱫᱟᱲᱮᱭᱟᱜᱼᱟ ᱱᱟᱥᱮᱱᱟᱜ? ᱟᱵᱚ ᱴᱷᱤᱠᱟᱹ ᱟᱠᱟᱫ ᱜᱮᱭᱟ ᱯᱮ, ᱡᱚᱛᱚ ᱦᱚᱲ ᱯᱮ ᱩᱭᱦᱟᱹᱨ ᱟᱠᱟᱫ, ᱠᱤᱱᱛᱩ ᱩᱭᱦᱟᱹᱨ ᱱᱟᱥᱮᱱᱟᱜ ᱵᱟᱭ ᱦᱤᱡᱩᱜ ᱠᱟᱱᱟ᱾ ᱟᱵᱚ ᱫᱚ ᱱᱟᱦᱟᱜ ᱯᱨᱚᱛᱷᱚᱢ 12 ᱢᱟᱥ ᱨᱮ, ᱡᱟᱦᱟᱸ ᱪᱮ ᱢᱤᱫ ᱥᱮᱨᱢᱟ ᱨᱮ, ᱯᱳᱭᱞᱳ ᱫᱚᱵᱚ ᱵᱚᱸᱜᱟᱭᱟ ᱢᱟᱜᱽ ᱵᱚᱸᱜᱟ᱾ ᱦᱳᱭ ᱪᱮ ᱵᱟᱝᱟ? ᱦᱳᱭ, ᱦᱳᱭ᱾ ᱥᱟᱹᱨᱤ ᱪᱮ? ᱦᱳᱭ᱾ ᱱᱚᱜᱼᱚ ᱱᱚᱝᱠᱟ ᱱᱟᱦᱟᱜ᱾ ᱟᱫᱚ ᱱᱚᱰᱮ ᱢᱟ ᱱᱟᱦᱟᱜ ᱮᱱᱮᱡ ᱞᱚᱴᱚ ᱯᱚᱴᱚ ᱟᱠᱟᱱᱟ ᱠᱚ, ᱡᱟ ᱦᱳ ᱢᱟᱱᱮ ᱨᱟᱹᱥᱠᱟᱹ ᱢᱟ ᱟᱹᱰᱤ ᱡᱳᱨ ᱜᱮ ᱢᱮᱱᱟᱜᱼᱟ, ᱨᱮᱸᱜᱮᱡ ᱛᱮᱛᱟᱝ ᱠᱚᱫᱚ ᱱᱟᱦᱟᱜ ᱦᱤᱲᱤᱧ ᱟᱠᱟᱱ ᱜᱮᱭᱟ᱾ ᱟᱨ ᱱᱚᱣᱟ ᱡᱟᱭᱜᱟ ᱨᱮ ᱱᱟᱦᱟᱜ ᱛᱟᱵᱚ ᱟᱨ ᱢᱟᱲᱟᱝ ᱫᱚ ᱚᱱᱠᱟ ᱫᱚ ᱵᱟᱭ ᱞᱚᱥᱚᱫᱚᱜᱼᱟ ᱯᱟᱞᱮ, ᱛᱚ ᱱᱤᱭᱟᱹ ᱫᱷᱟᱣ ᱫᱚ ᱫᱟᱜ ᱠᱮᱫ ᱛᱮ ᱯᱟᱞᱮ ᱞᱚᱥᱚᱫ ᱟᱠᱟᱱᱟ ᱵᱟᱪᱮ, ᱦᱮᱸ? ᱟᱨ ᱮᱱᱛᱮ ᱨᱮᱦᱚᱸ ᱜᱮ ᱱᱟᱦᱟᱜ ᱦᱚᱲ ᱫᱚ ᱯᱩᱨᱟᱹ ᱡᱳᱨ ᱜᱮ ᱠᱷᱟᱫ ᱵᱟᱫ ᱠᱚ ᱮᱱᱮᱡ ᱠᱟᱱ ᱜᱮᱭᱟ᱾ ᱟᱨ ᱯᱨᱟᱭᱤᱡᱽ ᱡᱮᱦᱮᱛᱩ ᱧᱟᱢ ᱨᱮᱭᱟᱜ ᱢᱮᱱᱟᱜᱼᱟ, ᱛᱚ ᱤᱱᱴᱟᱨᱮᱥᱴ ᱢᱟ ᱢᱮᱱᱟᱜ ᱜᱮ, ᱤᱱᱴᱟᱨᱮᱥᱴ ᱡᱟᱦᱟᱸᱭᱟᱜ ᱵᱟᱭ ᱛᱟᱦᱮᱱᱟ ᱩᱱᱤ ᱫᱚ ᱞᱚᱥᱚᱫ ᱧᱮᱞᱛᱮ ᱵᱟᱭ ᱮᱱᱮᱡᱼᱟ, ᱦᱮᱸ ᱪᱮ ᱵᱟᱝ? ᱛᱚ ᱴᱷᱤᱠ ᱜᱮᱭᱟ, ᱚᱱᱠᱟ ᱜᱮ ᱱᱟᱦᱟᱜ ᱟᱨᱦᱚᱸ ᱱᱟᱥᱮᱱᱟᱜ ᱠᱩᱠᱞᱤ ᱛᱟᱦᱮᱱ ᱠᱟᱱᱟ ᱟᱹᱞᱤᱧ ᱯᱟᱦᱴᱟ ᱥᱮᱫ ᱠᱷᱚᱱ, ᱡᱟᱦᱟᱸ ᱪᱮ ᱟᱵᱚᱣᱟᱜ ᱥᱮᱨᱢᱟ ᱨᱮᱵᱚ ᱢᱮᱱᱟ, ᱦᱮᱸ ᱪᱮ? ᱥᱮᱨᱢᱟ ᱨᱮ ᱟᱹᱵᱤᱱ ᱵᱩᱰᱷᱤ ᱯᱟᱨᱠᱚᱢ ᱤᱯᱤᱞ ᱵᱤᱱ ᱧᱮᱞ ᱟᱠᱟᱫ ᱠᱚᱣᱟ ᱪᱮ ᱵᱩᱰᱷᱤ ᱫᱟᱛᱨᱚᱢ ᱠᱚ ᱢᱮᱱᱟ? ᱧᱮᱞ ᱟᱠᱟᱫ ᱠᱚᱣᱟᱞᱤᱧ ᱫᱚ, ᱵᱟᱹᱞᱤᱧ ᱴᱷᱤᱠᱟᱹ ᱟᱠᱟᱫ ᱠᱚᱣᱟ ᱟᱫᱚ᱾ ᱵᱟᱹᱵᱤᱱ ᱴᱷᱤᱠᱟᱹ ᱟᱠᱟᱫ ᱠᱚᱣᱟ? ᱟᱹᱵᱤᱱ ᱫᱚᱵᱤᱱ ᱴᱷᱤᱠᱟᱹ ᱟᱠᱟᱫ ᱠᱚᱣᱟ? ᱵᱟᱝᱟ᱾ ᱚ, ᱟᱪᱪᱷᱟ, ᱩᱱᱠᱩ ᱵᱟᱹᱵᱤᱱ ᱴᱷᱤᱠᱟᱹ ᱟᱠᱟᱫ ᱠᱚᱣᱟ᱾ ᱟᱪᱪᱷᱟ, ᱴᱷᱤᱠ ᱜᱮᱭᱟ, ᱚᱱᱟ ᱪᱮᱫ ᱦᱚᱸ ᱵᱟᱝ ᱠᱟᱱᱟ᱾ ᱟᱪᱪᱷᱟ, ᱚᱱᱟ ᱥᱟᱶ ᱥᱟᱶᱛᱮ ᱱᱟᱦᱟᱜ ᱱᱚᱰᱮ ᱡᱟᱦᱟᱸ ᱯᱨᱟᱭᱤᱡᱽ ᱠᱚ ᱫᱚᱦᱚ ᱟᱠᱟᱫᱼᱟ, ᱱᱚᱣᱟ ᱡᱟᱦᱟᱸ ᱵᱟᱸᱫᱤ ᱱᱟᱦᱟᱜ ᱠᱚ ᱵᱮᱱᱟᱣ ᱟᱠᱟᱫ ᱛᱟᱵᱚ, ᱴᱷᱤᱠ ᱜᱮᱭᱟ, ᱱᱚᱰᱮ ᱫᱚ ᱱᱟᱦᱟᱜ ᱪᱮᱫ ᱞᱮᱠᱟᱱᱟᱜ ᱯᱨᱟᱭᱤᱡᱽ ᱠᱚ ᱫᱚᱦᱚ ᱟᱠᱟᱫ, ᱞᱟᱹᱭ ᱫᱟᱲᱮᱭᱟᱜᱼᱟ ᱵᱤᱱ? ᱪᱮᱫ ᱞᱮᱠᱟᱱᱟᱜ? ᱢᱟᱱᱮ ᱪᱮᱫ ᱞᱮᱠᱟᱱ ᱯᱨᱟᱭᱤᱡᱽ, ᱢᱟᱱᱮ ᱫᱚ ᱦᱩᱭᱩᱜ ᱠᱟᱱᱟ ᱰᱟᱺᱜᱩᱣᱟᱹ ᱠᱩᱲᱤ ᱟᱨ ᱵᱟᱹᱦᱩ ᱠᱩᱲᱤ ᱱᱟᱦᱟᱜ, ᱢᱟᱱᱮ ᱚᱠᱟ ᱯᱷᱟᱥᱴ ᱪᱮ ᱥᱮᱠᱮᱱᱰ ᱯᱨᱟᱭᱤᱡᱽ ᱠᱟᱱᱟ, ᱚᱱᱠᱟ ᱵᱤᱱ ᱞᱟᱹᱭ ᱫᱟᱲᱮᱭᱟᱜᱼᱟ? ᱠᱚᱲᱟ ᱠᱩᱲᱤ ᱞᱟᱹᱜᱤᱫ ᱫᱚ ᱯᱷᱟᱥᱴ ᱠᱟᱛᱷᱟ ᱡᱩᱫᱤ ᱟᱫᱚ ᱵᱟᱹᱦᱩ ᱠᱩᱲᱤ ᱞᱟᱹᱜᱤᱫ ᱫᱚ ᱪᱮᱦᱨᱟ ᱞᱩᱠ᱾ ᱦᱳᱭ᱾ ᱵᱟᱱᱟ ᱦᱚᱲ ᱠᱟᱱᱟ ᱯᱷᱟᱥᱴ ᱯᱨᱟᱭᱤᱡᱽ ᱵᱟᱪᱮ? ᱢᱟᱱᱮ ᱰᱟᱺᱜᱩᱣᱟᱹ ᱠᱩᱲᱤ ᱠᱷᱚᱱ ᱢᱤᱫᱴᱟᱝ ᱯᱷᱟᱥᱴ ᱯᱨᱟᱭᱤᱡᱽ, ᱚᱱᱟ ᱥᱟᱶᱛᱮ ᱵᱟᱹᱦᱩ ᱠᱩᱲᱤ ᱠᱷᱚᱱ ᱢᱤᱫᱴᱟᱝ ᱯᱷᱟᱥᱴ ᱯᱨᱟᱭᱤᱡᱽ᱾ ᱟᱹᱰᱤ ᱟᱹᱰᱤ ᱥᱟᱨᱦᱟᱣ᱾ ᱟᱨ ᱡᱟᱣ ᱚᱱᱟ ᱵᱟᱸᱫᱤ ᱦᱩᱲᱩ ᱠᱚ ᱫᱚᱦᱚ ᱟᱠᱟᱫ, ᱢᱟᱱᱮ ᱯᱩᱨᱟᱹ ᱤᱱᱴᱟᱨᱮᱥᱴᱤᱝ ᱜᱮ ᱦᱩᱭ ᱠᱚᱜᱼᱟ᱾ ᱟᱨ ᱚᱱᱟ ᱥᱟᱶᱛᱮ ᱟᱨ ᱢᱤᱫᱴᱤᱡ ᱢᱩᱪᱟᱹᱫ ᱠᱩᱠᱞᱤ ᱛᱟᱦᱮᱸ ᱠᱚᱜᱼᱟ, ᱡᱟᱦᱟᱸ ᱟᱵᱚ ᱥᱟᱱᱛᱟᱲ ᱚᱞ ᱪᱤᱠᱤ ᱵᱩᱦᱤ ᱡᱟᱦᱟᱸ ᱵᱟᱵᱚ ᱢᱮᱛᱟᱜᱟᱜ ᱠᱟᱱᱟ, ᱟᱵᱚ ᱥᱟᱱᱛᱟᱲ ᱫᱚ ᱚᱱᱟ ᱫᱚ ᱪᱮᱫ ᱵᱚ ᱢᱮᱛᱟᱜᱟᱜᱼᱟ? ᱯᱚᱛᱚᱵ᱾ ᱯᱚᱛᱚᱵ᱾ ᱟᱹᱰᱤ ᱟᱹᱰᱤ ᱥᱟᱨᱦᱟᱣ, ᱦᱮᱸ ᱪᱮ? ᱱᱚᱝᱠᱟ ᱱᱟᱥᱮᱱᱟᱜ ᱦᱩᱰᱤᱧ ᱦᱩᱰᱤᱧ ᱠᱚᱥᱪᱮᱱ ᱦᱚᱸ ᱠᱟᱹᱡ ᱵᱟᱲᱟᱭ ᱧᱚᱜ ᱯᱟᱲᱟᱜᱼᱟ᱾ ᱟᱨ ᱡᱮᱛᱮ ᱵᱮᱲᱮ ᱵᱤᱴᱤ ᱟᱵᱚ ᱱᱟᱦᱟᱜ ᱡᱮᱛᱮ ᱵᱮᱲᱮ ᱟᱯᱮ ᱠᱚ ᱡᱮᱛᱮ ᱵᱮᱲᱮ ᱯᱮ ᱡᱟᱶᱟᱭᱚᱜᱼᱟ, ᱢᱚᱱᱮ ᱠᱚᱨᱮ ᱡᱟ, ᱟᱨ ᱵᱟᱠᱷᱟᱱ ᱵᱟᱯᱞᱟ ᱦᱩᱭᱩᱜ ᱠᱟᱱᱟ, ᱡᱮᱛᱮ ᱵᱮᱲᱮ ᱱᱟᱦᱟᱜ ᱠᱚ ᱟᱯᱟᱱ ᱟᱹᱯᱤᱱᱚᱜ ᱠᱟᱱᱟ, ᱦᱮᱸ ᱪᱮ? ᱡᱟᱦᱟᱱᱟᱜ ᱠᱚ ᱟᱯᱟᱱ ᱟᱹᱯᱤᱱᱚᱜ ᱠᱟᱱᱟ, ᱚᱱᱟ ᱫᱚ ᱪᱮᱫ ᱵᱚ ᱢᱮᱛᱟᱜᱟᱜᱼᱟ? ᱢᱩᱪᱟᱹᱫ ᱨᱮ ᱡᱟᱦᱟᱱᱟᱜ ᱰᱤᱥᱤᱥᱚᱱ ᱠᱚ ᱦᱟᱛᱟᱣᱟ, ᱚᱱᱟ ᱫᱚ ᱪᱮᱫ ᱠᱚ ᱢᱮᱱᱟ? ᱡᱮᱛᱮ ᱵᱮᱲᱮ ᱠᱤᱱ ᱵᱟᱯᱟᱜ ᱠᱟᱱᱟ, ᱵᱟᱯᱟᱜ ᱠᱟᱛᱮ ᱫᱚ ᱟᱨ ᱛᱤᱥ ᱦᱚᱸ ᱵᱟᱹᱠᱤᱱ ᱧᱟᱯᱟᱢᱟ, ᱚᱱᱟ ᱫᱚ ᱪᱮᱫ ᱵᱚ ᱢᱮᱛᱟᱜᱟᱜᱼᱟ? ᱵᱟᱹᱞᱤᱧ ᱪᱮᱫ ᱟᱠᱟᱫᱼᱟ᱾ ᱡᱟᱦᱟᱸ ᱪᱮ ᱱᱟᱦᱟᱜ ᱢᱟᱹᱡᱷᱤ ᱢᱚᱬᱮ ᱦᱚᱲ ᱥᱟᱶᱛᱮ ᱱᱟᱦᱟᱜ ᱚᱱᱟ ᱠᱟᱹᱢᱤ ᱦᱚᱨᱟ ᱠᱚ ᱦᱩᱭ ᱥᱟᱹᱛ ᱦᱚᱪᱚᱭᱟ ᱢᱩᱪᱟᱹᱫ ᱨᱮ ᱱᱟᱦᱟᱜ, ᱚᱱᱟ ᱫᱚ ᱪᱮᱫ ᱠᱚ ᱢᱮᱛᱟᱜᱟᱜᱼᱟ? ᱱᱟᱥᱮᱱᱟᱜ ᱵᱤᱱ ᱞᱟᱹᱭ ᱫᱟᱲᱮᱭᱟᱜᱼᱟ? ᱵᱟᱹᱞᱤᱧ ᱵᱟᱲᱟᱭᱟ᱾ ᱵᱟᱹᱵᱤᱱ ᱞᱟᱹᱭ ᱫᱟᱲᱮᱭᱟᱜᱼᱟ? ᱟᱹᱵᱤᱱ ᱫᱚ? ᱟᱪᱪᱷᱟ, ᱴᱷᱤᱠ ᱜᱮᱭᱟ, ᱟᱹᱞᱤᱧ ᱞᱤᱧ ᱞᱟᱹᱭ ᱥᱟᱰᱮᱭᱟ ᱵᱚᱱᱟ᱾ ᱚᱱᱟ ᱫᱚᱠᱚ ᱢᱮᱛᱟᱜᱟᱜᱼᱟ ᱵᱤᱴᱤ ᱥᱟᱠᱟᱢ ᱚᱲᱮᱡ᱾ ᱴᱷᱤᱠ ᱜᱮᱭᱟ ᱵᱤᱱ? ᱦᱳᱭ᱾ ᱥᱟᱠᱟᱢ ᱚᱲᱮᱡ ᱡᱩᱫᱤ ᱢᱟᱲᱟᱝ ᱞᱤᱧ ᱠᱩᱞᱤ ᱠᱮᱫ ᱵᱤᱱᱟ, ᱮᱱᱠᱷᱟᱱ ᱫᱚᱵᱤᱱ ᱞᱟᱹᱭ ᱠᱮ ᱜᱮᱭᱟ ᱦᱩᱱᱟᱹᱝ᱾ ᱟᱫᱚ ᱡᱟᱦᱟᱱᱟᱜ ᱵᱟᱯᱟᱜᱚᱜᱼᱟ ᱠᱤᱱ, ᱢᱟᱱᱮ ᱫᱚᱦᱲᱟ ᱫᱚ ᱵᱟᱹᱠᱤᱱ ᱧᱟᱯᱟᱢᱟ, ᱮᱱᱠᱷᱟᱱ ᱫᱚ ᱞᱟᱥᱴ ᱨᱮ ᱢᱟᱹᱡᱷᱤ ᱢᱚᱬᱮ ᱦᱚᱲ ᱚᱱᱟ ᱜᱮᱠᱚ ᱴᱷᱟᱹᱣᱠᱟᱹᱭᱟ ᱡᱮ ᱥᱟᱠᱟᱢ ᱚᱲᱮᱡ ᱦᱩᱭᱩᱜᱼᱟ ᱢᱮᱱᱛᱮ, ᱦᱮᱸ ᱪᱮ ᱵᱟᱝ ᱵᱚᱭᱦᱟ ᱥᱟᱹᱨᱤ ᱪᱮ? ᱚᱱᱟ ᱱᱟᱦᱟᱜ ᱵᱚ ᱢᱮᱛᱟᱜᱟᱜᱼᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱠᱚ ᱞᱟᱹᱭ ᱥᱟᱰᱮᱭᱟᱫ ᱵᱚᱱᱟ ᱦᱟᱸᱜ᱾ ᱛᱚ ᱱᱚᱜᱼᱚ ᱱᱚᱝᱠᱟ ᱱᱟᱦᱟᱜ ᱥᱩᱨ ᱥᱟᱺᱜᱤᱧ ᱠᱷᱚᱱ ᱠᱚ ᱦᱮᱡ ᱥᱮᱴᱮᱨ ᱞᱮᱱᱟ, ᱟᱹᱰᱤ ᱨᱟᱹᱥᱠᱟᱹ ᱨᱟᱹᱥᱠᱟᱹ ᱜᱮ᱾ ᱛᱚ ᱡᱟᱹᱥᱛᱤ ᱵᱟᱹᱞᱤᱧ ᱠᱩᱞᱤᱭᱮᱫ ᱠᱚᱣᱟ᱾ ᱛᱚ ᱴᱷᱤᱠ ᱜᱮᱭᱟ ᱵᱤᱴᱤ, ᱱᱚᱰᱮ ᱥᱤᱸᱫᱽᱨᱤ ᱜᱷᱩᱴᱩ ᱠᱚᱲᱟ ᱯᱟᱦᱴᱟ ᱥᱮᱫ ᱠᱷᱚᱱ, ᱚᱱᱟ ᱥᱟᱶᱛᱮ ᱟᱹᱞᱤᱧ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱵᱚᱭᱦᱟ᱾ ᱟᱨ ᱧᱟᱯᱟᱢ ᱟᱵᱚᱱ ᱦᱟᱸᱜ ᱫᱚᱥᱟᱨ ᱵᱞᱚᱜ ᱨᱮ, ᱡᱟᱦᱟᱸ ᱠᱚᱨᱮ ᱦᱟᱸᱜ ᱚᱱᱠᱟ ᱯᱮ ᱟᱬᱜᱚ ᱥᱮᱴᱮᱨᱚᱜ ᱠᱷᱟᱱ ᱦᱟᱸᱜ, ᱴᱷᱤᱠ ᱜᱮᱭᱟ, ᱟᱞᱮ ᱢᱟ ᱦᱟᱸᱜ ᱞᱮ ᱫᱟᱬᱟᱱ ᱦᱚᱲ ᱠᱟᱱ ᱜᱮᱭᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ, ᱢᱩᱪᱟᱹᱫ ᱨᱮ ᱡᱚᱦᱟᱨ ᱜᱮ᱾ ᱡᱚᱦᱟᱨ᱾ ᱦᱮᱸ, ᱡᱚᱦᱟᱨ, ᱡᱚᱦᱟᱨ᱾ ᱡᱚᱦᱟᱨ᱾ ᱚᱱᱠᱟ ᱜᱮ ᱜᱟᱛᱮ ᱠᱚ, ᱟᱨᱦᱚᱸ ᱦᱟᱸᱜ ᱱᱚᱰᱮ ᱡᱟᱦᱟᱸ ᱪᱮ ᱱᱟᱦᱟᱜ ᱧᱮᱧᱮᱞ ᱱᱟᱦᱟᱜ ᱠᱚ ᱞᱟᱵᱟᱫᱤᱭᱟᱹᱣ ᱠᱟᱱᱟ, ᱵᱤᱴᱤ ᱛᱟᱠᱚ ᱱᱟᱥᱮᱱᱟᱜ ᱵᱚᱱ ᱧᱟᱯᱟᱢ ᱧᱚᱜ ᱠᱟᱱᱟ᱾ ᱛᱚ ᱠᱩᱞᱤ ᱧᱚᱜ ᱠᱚᱣᱟ ᱵᱚ ᱚᱠᱟ ᱠᱷᱚᱱ ᱠᱚ ᱥᱚᱦᱚᱨ ᱥᱮᱴᱮᱨ ᱟᱠᱟᱱᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱣ ᱠᱮᱜᱼᱟ ᱚᱱᱟ ᱥᱤᱸᱫᱽᱨᱤ ᱜᱷᱩᱴᱩ ᱞᱟᱜᱽᱬᱮ ᱮᱱᱮᱡ ᱫᱚ᱾ ᱵᱤᱴᱤ, ᱯᱳᱭᱞᱳ ᱛᱮ ᱡᱚᱦᱟᱨ ᱜᱮ᱾ ᱡᱚᱦᱟᱨ ᱜᱮ᱾ ᱡᱚᱦᱟᱨ, ᱡᱚᱦᱟᱨ᱾ ᱚᱠᱟ ᱠᱷᱚᱱ ᱯᱮ ᱦᱮᱡ ᱟᱠᱟᱱᱟ? ᱪᱟᱹᱝᱜᱩᱣᱟᱹ ᱠᱷᱚᱱᱟᱜ᱾ ᱟᱹᱰᱤ ᱟᱹᱰᱤ ᱥᱟᱨᱦᱟᱣ᱾ ᱟᱨ ᱟᱹᱵᱤᱱ ᱫᱚ? ᱟᱹᱞᱤᱧ ᱦᱚᱸ ᱪᱟᱹᱝᱜᱩᱣᱟᱹ᱾ ᱟᱹᱵᱤᱱ ᱦᱚᱸ ᱪᱟᱹᱝᱜᱩᱣᱟᱹ ᱠᱷᱚᱱ ᱜᱮ᱾ ᱡᱟᱣ ᱛᱤᱱᱟᱹᱜ ᱥᱟᱸᱜᱮ ᱯᱮ ᱦᱮᱡ ᱟᱠᱟᱱᱟ? ᱟᱹᱰᱤ ᱥᱟᱸᱜᱮ ᱜᱮ᱾ ᱟᱨ ᱱᱚᱰᱮ ᱫᱚ ᱪᱮᱫ ᱞᱮᱠᱟ ᱯᱮᱲᱟ ᱚᱲᱟᱜ? ᱢᱟᱛᱠᱚᱢᱰᱤ ᱨᱮ ᱚᱲᱟᱜ᱾ ᱟᱨ ᱟᱹᱵᱤᱱ ᱫᱚ ᱱᱚᱰᱮ ᱜᱮ ᱦᱟᱸᱜ ᱵᱤᱱ ᱦᱮᱡ ᱟᱠᱟᱱᱟ ᱥᱤᱸᱫᱽᱨᱤ ᱜᱷᱩᱴᱩ ᱫᱚ? ᱢᱟᱛᱠᱚᱢᱰᱤ ᱞᱤᱧ ᱦᱮᱡ ᱟᱠᱟᱱᱟ, ᱚᱸᱰᱮ ᱠᱷᱚᱱ ᱱᱚᱰᱮ ᱞᱮ ᱦᱮᱡ ᱟᱠᱟᱱᱟ᱾ ᱛᱤᱱᱟᱹᱜ ᱥᱟᱺᱜᱤᱧᱟ ᱢᱟᱛᱠᱚᱢᱰᱤ? ᱥᱩᱨ ᱧᱚᱜ ᱜᱮᱭᱟ, ᱤᱱᱟᱹ ᱫᱚ ᱵᱟᱭ ᱥᱟᱺᱜᱤᱧᱟ᱾ ᱥᱩᱨ ᱜᱮᱭᱟ? ᱟᱪᱪᱷᱟ, ᱟᱪᱪᱷᱟ᱾ ᱟᱨ ᱱᱚᱰᱮ ᱠᱷᱚᱱ ᱟᱯᱮ ᱪᱟᱹᱝᱜᱩᱣᱟᱹ ᱫᱚ ᱛᱤᱱᱟᱹᱜ ᱥᱟᱺᱜᱤᱧᱟ? ᱥᱟᱺᱜᱤᱧ ᱜᱮᱭᱟ ᱚᱱᱟ ᱫᱚ᱾ ᱥᱟᱺᱜᱤᱧ ᱜᱮᱭᱟ? ᱚ, ᱛᱚ ᱪᱮᱫ ᱞᱮᱠᱟ ᱦᱟᱸᱜ ᱱᱚᱰᱮ ᱫᱚ ᱯᱮᱲᱟ ᱚᱲᱟᱜ ᱯᱮ ᱦᱮᱡ ᱟᱠᱟᱱᱟ ᱛᱟᱵᱚ? ᱯᱮᱲᱟ ᱚᱲᱟᱜ ᱫᱚ ᱱᱚᱰᱮ ᱫᱚ ᱵᱟᱹᱪᱩᱜ ᱟᱠᱟᱫᱟ, ᱠᱷᱟᱹᱞᱤ ᱧᱮᱧᱮᱞ ᱜᱮᱞᱮ ᱦᱮᱡ ᱟᱠᱟᱱᱟ᱾ ᱧᱮᱧᱮᱞ ᱥᱩᱢᱩᱝ ᱜᱮ? ᱟᱪᱪᱷᱟ, ᱱᱚᱜᱼᱚ ᱱᱚᱝᱠᱟᱱᱟᱜ ᱵᱤᱴᱤ ᱛᱟᱠᱚ ᱧᱮᱧᱮᱞ ᱥᱩᱢᱩᱝ ᱜᱮ ᱱᱟᱜ ᱠᱚ ᱦᱮᱡ ᱟᱠᱟᱱᱟ᱾ ᱟᱨ ᱪᱮᱫ ᱞᱮᱠᱟ ᱨᱟᱹᱥᱠᱟᱹ ᱯᱮ ᱵᱩᱡᱷᱟᱹᱣᱮᱫᱼᱟ ᱛᱚᱵᱮ ᱠᱷᱟᱱ? ᱯᱩᱨᱟᱹ ᱨᱟᱹᱥᱠᱟᱹ ᱜᱮ ᱛᱚ? ᱟᱨ ᱦᱚᱞᱟ ᱢᱟ ᱱᱟᱜ ᱫᱟᱜ ᱠᱮᱜᱼᱟ, ᱦᱮᱸ ᱪᱮ? ᱟᱨ ᱫᱟᱜ ᱤᱫᱤ ᱠᱟᱛᱮ ᱱᱚᱰᱮ ᱞᱚᱥᱚᱫ ᱨᱮ ᱢᱟᱱᱮ ᱚᱱᱠᱟ ᱡᱳᱨ ᱠᱷᱟᱫᱟ ᱵᱟᱫᱟ ᱵᱩᱡᱷᱟᱹᱣ ᱮᱱᱟ, ᱡᱟᱦᱟᱸ ᱪᱮ ᱟᱞᱮ ᱠᱚ ᱧᱮᱧᱮᱞ ᱦᱚᱲ ᱠᱚ ᱵᱚᱞᱚ ᱵᱟᱭ ᱥᱟᱱᱟ ᱠᱟᱱᱟ, ᱛᱚ ᱵᱚᱲᱦᱮ ᱠᱟᱛᱮ ᱜᱮ ᱱᱟᱜ ᱞᱮ ᱵᱚᱞᱚ ᱟᱠᱟᱱᱟ᱾ ᱛᱚ ᱟᱯᱮ ᱪᱮᱫ ᱞᱮᱠᱟ ᱠᱩᱥᱤ ᱯᱮ ᱵᱩᱡᱷᱟᱹᱣᱮᱫᱼᱟ ᱪᱮ ᱵᱟᱝ? ᱟᱹᱰᱤ ᱠᱩᱥᱤ ᱞᱮ ᱵᱩᱡᱷᱟᱹᱣᱮᱫᱼᱟ᱾ ᱞᱚᱥᱚᱫ ᱨᱮᱦᱚᱸ ᱫᱟᱜ ᱠᱟᱜᱼᱟᱭ ᱥᱮ᱾ ᱟᱪᱪᱷᱟ, ᱟᱪᱪᱷᱟ᱾ ᱟᱨ ᱱᱚᱝᱠᱟ ᱮᱴᱟᱜ ᱡᱟᱭᱜᱟ ᱠᱚᱨᱮ ᱞᱚᱥᱚᱫ ᱨᱮ ᱮᱱᱮᱡ ᱠᱚᱯᱮ ᱧᱮᱞ ᱟᱠᱟᱫ ᱪᱮ ᱵᱟᱝ? ᱦᱳᱭ, ᱧᱮᱞ ᱟᱠᱟᱫ ᱜᱮᱭᱟᱞᱮ᱾ ᱧᱮᱞ ᱟᱠᱟᱫ ᱜᱮᱭᱟ ᱯᱮ ᱛᱚ? ᱟᱨ ᱱᱚᱰᱮ ᱟᱯᱮ ᱠᱚᱫᱚ ᱯᱮ ᱮᱱᱮᱡ ᱞᱮᱜᱼᱟ ᱪᱮ ᱵᱟᱝ? ᱮᱱᱮᱡ ᱫᱟᱲᱮᱭᱟᱜᱼᱟ ᱞᱮ᱾ ᱮᱱᱮᱡ ᱫᱟᱲᱮᱭᱟᱜ ᱯᱮ? ᱟᱨ ᱵᱟᱯᱮ ᱞᱚᱥᱚᱫ ᱟᱠᱟᱱ ᱫᱚ? ᱚᱱᱟ ᱥᱮᱛᱟᱜ ᱥᱮᱛᱟᱜ ᱫᱚ᱾ ᱚ, ᱟᱪᱪᱷᱟ, ᱥᱮᱛᱟᱜ ᱥᱮᱛᱟᱜ ᱦᱟᱸᱜ ᱠᱚ ᱮᱱᱮᱡ ᱟᱠᱟᱫ, ᱧᱤᱫᱟᱹ ᱫᱚ ᱵᱟᱝ ᱜᱮ᱾ ᱛᱚ ᱴᱷᱤᱠ ᱜᱮᱭᱟ ᱱᱟᱦᱟᱜ, ᱱᱚᱰᱮ ᱠᱷᱚᱱᱟᱜ ᱵᱟᱸᱫᱤ ᱯᱨᱟᱭᱤᱡᱽ ᱠᱚ ᱫᱚᱦᱚ ᱟᱠᱟᱫ᱾ ᱛᱚ ᱵᱤᱴᱤ, ᱱᱟᱥᱮ ᱟᱯᱮ ᱥᱮᱫ ᱱᱟᱥᱮ ᱟᱨᱚ ᱠᱩᱠᱞᱤ ᱞᱤᱧ ᱫᱚᱦᱚ ᱧᱚᱜ ᱜᱮᱭᱟ᱾ ᱱᱚᱣᱟ ᱡᱟᱦᱟᱸ ᱪᱮ ᱥᱤᱸᱫᱽᱨᱟᱹ ᱜᱷᱩᱴᱩ ᱥᱮᱸᱫᱽᱨᱟ, ᱱᱚᱣᱟ ᱫᱚ ᱛᱤᱱᱟᱹᱜ ᱥᱮᱫᱟᱭ ᱠᱷᱚᱱ ᱵᱤᱴᱤ ᱦᱩᱭ ᱟᱹᱜᱩ ᱟᱠᱟᱱᱟ? ᱟᱹᱰᱤ ᱥᱮᱫᱟᱭ ᱠᱷᱚᱱ ᱜᱮ ᱯᱟᱞᱮ ᱦᱩᱭ ᱠᱟᱱᱟ, ᱤᱱᱟᱹᱜ ᱢᱟ ᱵᱟᱞᱮ ᱧᱮᱞ ᱟᱠᱟᱫ, ᱱᱮᱛᱟᱨ ᱜᱮᱞᱮ ᱦᱮᱡ ᱟᱠᱟᱱᱟ, ᱱᱤᱭᱟᱹ ᱡᱚᱠᱷᱟ ᱜᱮᱞᱮ ᱦᱮᱡ ᱟᱠᱟᱱᱟ᱾ ᱱᱤᱭᱟᱹ ᱡᱚᱠᱷᱟ ᱜᱮ? ᱢᱟᱱᱮ ᱟᱵᱚᱨᱮᱱ ᱜᱚᱲᱚᱢ ᱦᱟᱲᱟᱢ ᱠᱩᱲᱤ ᱢᱟᱲᱟᱝ ᱫᱷᱟᱨᱟ ᱠᱷᱚᱱ ᱜᱮ ᱱᱟᱦᱟᱜ ᱦᱩᱭ ᱠᱚᱜᱼᱟ ᱯᱟᱪᱮ? ᱦᱳᱭ ᱯᱟᱞᱮ᱾ ᱛᱚ ᱴᱷᱤᱠ ᱜᱮᱭᱟ, ᱱᱚᱰᱮ ᱦᱟᱸᱜ ᱟᱹᱰᱤ ᱱᱟᱯᱟᱭ ᱠᱚ ᱞᱟᱹᱭ ᱥᱟᱰᱮᱭᱟᱫ ᱵᱚᱱᱟ ᱵᱤᱴᱤ ᱛᱟᱠᱚ᱾ ᱛᱚ ᱵᱤᱴᱤ, ᱱᱚᱣᱟ ᱱᱟᱥᱮᱱᱟᱜ ᱠᱩᱠᱞᱤ ᱢᱩᱪᱟᱹᱫ ᱨᱮᱞᱤᱧ ᱫᱚᱦᱚ ᱧᱚᱜᱟ ᱠᱟᱹᱡ᱾ ᱡᱟᱦᱟᱸ ᱪᱮ ᱟᱵᱚ ᱥᱟᱱᱛᱟᱲ ᱚᱞ ᱪᱤᱠᱤ ᱨᱮᱭᱟᱜ, ᱦᱮᱸ ᱪᱮ, ᱡᱮᱛᱮ ᱵᱮᱲᱟ ᱱᱟᱦᱟᱜ ᱟᱵᱚ ᱯᱚᱱᱰᱤᱛ ᱨᱚᱜᱷᱩᱱᱟᱛᱷ ᱢᱩᱨᱢᱩ ᱱᱚᱣᱟ 2025 ᱫᱚ ᱛᱤᱱᱟᱹᱜ ᱥᱮᱨᱢᱟᱭ ᱞᱮᱵᱮᱫ ᱠᱮᱜᱼᱟ? ᱦᱮᱸ ᱪᱚᱝ, ᱤᱱᱟᱹ ᱫᱚ ᱵᱟᱞᱮ ᱫᱮᱠᱷᱟᱜᱼᱟ᱾ ᱥᱟᱱᱛᱟᱲ ᱚᱞᱚᱜ ᱯᱮ ᱵᱟᱲᱟᱭᱟ ᱪᱮ ᱵᱟᱝ? ᱥᱟᱱᱛᱟᱲ ᱚᱞᱚᱜ ᱯᱮ ᱵᱟᱲᱟᱭᱟ ᱪᱮ ᱵᱟᱝ? ᱵᱟᱲᱟᱭ ᱜᱮᱭᱟᱞᱮ᱾ ᱟᱹᱞᱤᱧ ᱫᱚ ᱵᱟᱝᱟ᱾ ᱢᱟᱱᱮ ᱱᱚᱝᱠᱟ ᱱᱤᱡᱮ ᱛᱮᱜᱮ ᱪᱮ ᱟᱥᱲᱟ ᱠᱷᱚᱱ ᱯᱮ ᱪᱮᱫ ᱟᱠᱟᱱᱟ? ᱱᱤᱡᱮ ᱛᱮᱜᱮ ᱪᱮ ᱟᱥᱲᱟ ᱠᱷᱚᱱ ᱯᱮ ᱪᱮᱫ ᱟᱠᱟᱱᱟ? ᱥᱠᱩᱞ ᱠᱷᱚᱱ? ᱱᱤᱡᱮ ᱠᱷᱚᱱ᱾ ᱱᱤᱡᱮ ᱜᱮ? ᱚ, ᱛᱚ ᱴᱷᱤᱠ ᱜᱮᱭᱟ, ᱱᱚᱜᱼᱚ ᱱᱚᱝᱠᱟ ᱡᱟᱦᱟᱸ ᱪᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱮᱛᱮ ᱵᱮᱲᱟ ᱚᱞ ᱱᱟᱜ ᱠᱤᱱ ᱩᱪᱷᱱᱟᱹᱣ ᱠᱮᱜᱼᱟ, ᱚᱰᱚᱠ ᱠᱮᱜᱼᱟ ᱠᱤᱱ, ᱱᱚᱣᱟ 2025 ᱛᱮᱫᱚ 100 ᱥᱮᱨᱢᱟ ᱯᱩᱨᱟᱹᱣ ᱮᱱᱟ, ᱴᱷᱤᱠ ᱜᱮᱭᱟ? ᱱᱤᱭᱟᱹ ᱫᱷᱟᱣ ᱢᱟᱱᱟᱣ ᱠᱮᱫ ᱫᱚᱠᱚ, ᱛᱟᱦᱮᱸ ᱟᱯᱮ ᱪᱮ ᱵᱟᱝᱟ? ᱵᱟᱝ ᱜᱮ᱾ ᱵᱟᱝ ᱜᱮ? ᱛᱚ ᱴᱷᱤᱠ ᱜᱮᱭᱟ ᱱᱟᱦᱟᱜ᱾ ᱱᱚᱛᱮ ᱨᱮ ᱵᱟᱞᱮ ᱛᱟᱦᱮᱱᱟ᱾ ᱚ, ᱟᱪᱪᱷᱟ, ᱟᱪᱪᱷᱟ᱾ ᱚᱠᱟ ᱨᱮᱯᱮ ᱛᱟᱦᱮᱱᱟ? ᱦᱟᱱᱛᱮ ᱠᱚᱴᱚᱠ ᱥᱮᱫ ᱨᱮ᱾ ᱠᱚᱴᱚᱠ ᱥᱮᱫ ᱨᱮ? ᱚᱱᱛᱮ ᱨᱮᱜᱮ ᱯᱮ ᱯᱟᱲᱦᱟᱜ ᱠᱟᱱᱟ? ᱚᱠᱟ ᱠᱚᱞᱮᱡᱽ ᱨᱮ? ᱤᱭᱟᱹ ᱨᱮ, ᱠᱚᱴᱚᱠ ᱨᱮᱜᱮ᱾ ᱤᱭᱟᱹ, ᱱᱤᱭᱟᱹ ᱡᱚᱠᱷᱟ ᱫᱚ ᱱᱟᱨᱥᱤᱝ ᱞᱮ ᱠᱚᱨᱟᱣᱮᱫᱼᱟ, ᱱᱟᱨᱥᱤᱝ᱾ ᱱᱟᱨᱥᱤᱝ ᱨᱮ? ᱟᱪᱪᱷᱟ᱾ ᱛᱚ ᱱᱚᱣᱟ ᱫᱚ ᱱᱟᱦᱟᱜ ᱠᱚᱴᱚᱠ ᱨᱮᱫᱚ ᱱᱟᱦᱟᱜ ᱟᱵᱚ ᱱᱚᱣᱟ ᱤᱭᱟᱹ ᱱᱟᱨᱥᱤᱝ ᱥᱮᱱᱴᱟᱨ ᱱᱚᱰᱮ ᱢᱮᱱᱟᱜ ᱠᱟᱫᱟ ᱵᱟᱝ? ᱦᱳᱭ᱾ ᱟᱪᱪᱷᱟ, ᱟᱪᱪᱷᱟ᱾ ᱢᱮᱥ ᱨᱮᱜᱮ ᱪᱮ ᱵᱤᱱ ᱛᱟᱦᱮᱱ ᱠᱟᱱᱟ, ᱱᱤᱡᱮ ᱚᱲᱟᱜ ᱠᱷᱚᱱ ᱵᱤᱱ ᱦᱤᱡᱩᱜ ᱠᱟᱱᱟ? ᱤᱭᱟᱹ ᱨᱮ, ᱢᱮᱥ ᱨᱮ᱾ ᱟᱨ ᱵᱤᱴᱤ, ᱟᱹᱵᱤᱱ ᱫᱚ ᱪᱮᱫ ᱠᱚᱵᱤᱱ ᱪᱮᱠᱟᱭᱟ? ᱦᱮᱸ? ᱪᱮᱫ ᱠᱚᱵᱤᱱ ᱪᱮᱠᱟᱭᱟ ᱟᱹᱵᱤᱱ ᱫᱚ? ᱯᱟᱲᱦᱟᱜ ᱠᱟᱱᱟᱞᱤᱧ᱾ ᱛᱤᱱᱟᱹᱜ ᱨᱮ? 9᱾ ᱦᱮᱸ? 9᱾ 9 ᱠᱞᱟᱥ᱾ ᱚᱠᱟ ᱥᱠᱩᱞ ᱨᱮ? ᱪᱟᱹᱝᱜᱩᱣᱟᱹ ᱨᱮᱜᱮ᱾ ᱪᱟᱹᱝᱜᱩᱣᱟᱹ ᱨᱮ᱾ ᱟᱹᱰᱤ ᱥᱟᱨᱦᱟᱣ᱾ ᱵᱤᱴᱤ, ᱟᱹᱵᱤᱱ ᱫᱚ? ᱟᱹᱞᱤᱧ 10 ᱠᱞᱟᱥ᱾ ᱚᱠᱟᱨᱮ? ᱵᱚᱲᱜᱩᱱᱰᱩ᱾ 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 ᱡᱟᱦᱳ, ᱟᱹᱰᱤ ᱟᱹᱰᱤ ᱥᱟᱨᱦᱟᱣ᱾ ᱟᱨ ᱱᱚᱜᱼᱚ ᱱᱚᱝᱠᱟᱱᱟᱜ ᱵᱤᱴᱤ ᱛᱟᱠᱚ ᱦᱚᱸ ᱥᱴᱟᱰᱤ ᱦᱚᱸᱠᱚ ᱠᱚᱨᱟᱣᱮᱫ ᱜᱮᱭᱟ ᱛᱟᱵᱚ᱾ ᱟᱨ ᱴᱷᱤᱠ ᱜᱮᱭᱟ, ᱱᱚᱝᱠᱟ ᱮᱱᱮᱡ ᱥᱮᱨᱮᱧ ᱦᱚᱸ ᱧᱮᱞ ᱢᱟ ᱟᱨ ᱮᱱᱡᱚᱭ ᱯᱮ, ᱦᱮᱸ ᱪᱮ? ᱥᱴᱟᱰᱤ ᱦᱚᱸ ᱟᱞᱚ ᱯᱮ ᱰᱷᱤᱞᱟᱹᱣᱟ ᱛᱟᱵᱚ, ᱴᱷᱤᱠ ᱜᱮᱭᱟ? ᱛᱚ ᱴᱷᱤᱠ ᱜᱮᱭᱟ, ᱱᱟᱦᱟᱜ ᱟᱹᱰᱤ ᱱᱟᱯᱟᱭ ᱜᱮ ᱱᱟᱦᱟᱜ ᱠᱚ ᱞᱟᱹᱭ ᱥᱚᱫᱚᱨ ᱠᱟᱱᱟ᱾ ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ, ᱚᱱᱟ ᱥᱟᱶᱛᱮ ᱥᱤᱸᱫᱽᱨᱤ ᱜᱷᱩᱴᱩ ᱯᱟᱲᱟ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚ ᱢᱩᱪᱟᱹᱫ ᱨᱮ ᱡᱚᱦᱟᱨ ᱜᱮ᱾ ᱡᱚᱦᱟᱨ ᱦᱚᱸ ᱜᱟᱛᱮ ᱠᱚ, ᱚᱱᱠᱟ ᱜᱮ ᱟᱨᱦᱚᱸ ᱱᱚᱰᱮ ᱡᱮ ᱥᱮᱠᱮᱱᱰ ᱯᱨᱟᱭᱤᱡᱽ ᱞᱮᱠᱟᱛᱮ ᱥᱚᱫᱚᱨ ᱟᱠᱟᱱᱟ ᱱᱚᱰᱮ᱾ ᱟᱨ ᱫᱚᱦᱚ ᱧᱚᱜ ᱜᱮᱭᱟ ᱱᱟᱥᱮᱱᱟᱜ ᱠᱷᱟᱴᱚ᱾ ᱟᱨ ᱫᱤᱫᱤ, ᱡᱚᱦᱟᱨ ᱜᱮ᱾ ᱡᱚᱦᱟᱨ ᱜᱮ᱾ ᱟᱨ ᱚᱠᱟ ᱠᱷᱚᱱ ᱵᱤᱱ ᱥᱮᱴᱮᱨ ᱞᱮᱱᱟ ᱛᱚᱵᱮ? ᱴᱷᱤᱠ ᱜᱮᱭᱟ, ᱡᱟᱦᱟᱸ ᱡᱟᱦᱟᱸ ᱱᱟᱦᱟᱜ ᱟᱵᱚ ᱱᱚᱣᱟ ᱳᱰᱤᱥᱟ ᱫᱤᱥᱚᱢ ᱵᱷᱚᱸᱡᱽ, ᱡᱟᱦᱟᱸ ᱪᱮ ᱱᱟᱦᱟᱜ ᱵᱷᱚᱸᱡᱽ ᱫᱤᱥᱚᱢ ᱠᱷᱚᱱ ᱥᱮᱴᱮᱨ ᱟᱠᱟᱱᱟ, ᱡᱟᱦᱟᱸ ᱪᱮ ᱫᱤᱜᱷᱤ ᱟᱹᱛᱩ ᱠᱷᱚᱱᱟᱜ᱾ ᱟᱨ ᱱᱚᱣᱟ ᱫᱚ ᱦᱟᱸᱜ ᱠᱟᱱᱟ ᱡᱟᱢᱫᱟ ᱵᱞᱚᱠ ᱨᱮ, ᱡᱟᱦᱟᱸ ᱪᱮ ᱜᱷᱚᱲᱟᱯᱟᱲᱟ ᱯᱟᱨᱚᱢ ᱨᱮ ᱱᱚᱣᱟ ᱫᱚ, ᱟᱨ ᱚᱸᱰᱮ ᱠᱷᱚᱱ ᱜᱮ ᱦᱟᱸᱜ ᱠᱤᱱ ᱦᱮᱡ ᱥᱮᱴᱮᱨ ᱟᱠᱟᱱᱟ ᱠᱤᱱ ᱦᱤᱞᱤ ᱫᱟᱹᱭ ᱛᱟᱹᱠᱤᱱ᱾ ᱟᱨ ᱛᱮᱦᱮᱧ ᱢᱤᱫ ᱧᱤᱫᱟᱹ ᱞᱟᱜᱽᱬᱮ ᱮᱱᱮᱡ ᱨᱮ ᱪᱮᱫ ᱞᱮᱠᱟ ᱨᱟᱹᱥᱠᱟᱹ ᱠᱤᱱ ᱵᱩᱡᱷᱟᱹᱣ ᱠᱮᱫᱟ? ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱵᱩᱡᱷᱟᱹᱣ ᱮᱱᱟ, ᱟᱫᱚ ᱫᱟᱜ ᱠᱮᱫ ᱛᱮ ᱠᱟᱹᱴᱤᱡ ᱞᱚᱥᱚᱫ ᱧᱚᱜ ᱠᱮᱫ ᱞᱮᱭᱟ, ᱚᱱᱟ ᱛᱮᱜᱮ ᱱᱟᱦᱟᱜ᱾ ᱡᱟᱦᱳ, ᱱᱚᱣᱟ ᱫᱟᱜ ᱜᱮᱭᱟ, ᱛᱚ ᱞᱟᱜᱽᱬᱮ ᱫᱚ ᱟᱹᱰᱤ ᱡᱚᱵᱚᱨᱡᱚᱥᱛ ᱜᱮ ᱦᱩᱭᱩᱜ ᱠᱟᱱᱟ᱾ ᱟᱨ ᱯᱮ ᱧᱮᱞ ᱫᱟᱲᱮᱭᱟᱜ ᱜᱮᱭᱟ, ᱯᱩᱨᱟᱹ ᱚᱛ ᱠᱚᱫᱚ ᱱᱟᱦᱟᱜ ᱯᱩᱨᱟᱹ ᱞᱚᱥᱚᱫ ᱟᱠᱟᱱᱟ, ᱯᱩᱨᱟᱹ ᱯᱷᱟᱸᱠᱟ ᱵᱟᱫᱟ ᱡᱟᱦᱟᱸ ᱪᱮ ᱟᱵᱚ ᱯᱟᱲᱟᱜ ᱧᱚᱜ ᱞᱮᱠᱟ ᱱᱟᱦᱟᱜ ᱞᱚᱥᱚᱫ ᱟᱠᱟᱱᱟ, ᱞᱚᱥᱚᱫ ᱦᱟᱥᱟ ᱨᱮ ᱥᱤ ᱟᱠᱟᱫ ᱞᱮᱠᱟ᱾ ᱟᱨ ᱱᱚᱰᱮ ᱦᱩᱲᱩ ᱨᱚᱦᱚᱭ ᱜᱟᱱ ᱠᱚᱫᱚ ᱞᱟᱹᱭ ᱜᱟᱱᱚᱜᱼᱟ᱾ ᱢᱟᱲᱟᱝ ᱵᱤᱱ ᱥᱮᱴᱮᱨ ᱟᱠᱟᱱᱟ ᱪᱮ ᱱᱤᱭᱟᱹ ᱫᱷᱟᱣ ᱜᱮ ᱱᱟᱦᱟᱜ? ᱱᱤᱭᱟᱹ ᱫᱷᱟᱣ ᱜᱮ᱾ ᱟᱪᱪᱷᱟ᱾ ᱟᱨ ᱦᱮᱡ ᱠᱟᱛᱮ ᱪᱮᱫ ᱠᱚᱵᱤᱱ ᱪᱮᱠᱟᱭᱟ ᱱᱟᱦᱟᱜ ᱟᱵᱤᱱ ᱫᱚ? ᱚᱲᱟᱜ ᱨᱮᱜᱮ ᱪᱮᱫ ᱦᱚᱸ ᱵᱟᱝ᱾ ᱪᱟᱹᱥᱤ ᱦᱚᱯᱚᱱ ᱠᱟᱱ ᱜᱮᱭᱟ ᱱᱟᱦᱟᱜ᱾ ᱪᱟᱹᱥᱤ ᱠᱟᱱ ᱜᱮᱭᱟ ᱠᱤᱱ᱾ ᱟᱨ ᱟᱵᱤᱱᱤᱡ ᱡᱟᱶᱟᱭ ᱫᱚ ᱪᱮᱫ ᱠᱚ ᱪᱮᱠᱟᱭᱟ ᱱᱟᱦᱟᱜ? ᱪᱮᱫ ᱦᱚᱸ ᱵᱟᱝᱟ᱾ ᱱᱟᱯᱟᱭ ᱡᱟᱣ ᱚᱲᱟᱜ ᱨᱮᱜᱮ ᱠᱤᱱ ᱢᱮᱱᱟᱜ ᱠᱤᱱᱟ᱾ ᱛᱚ ᱱᱚᱰᱮ ᱱᱟᱦᱟᱜ ᱧᱟᱢ ᱠᱟᱛᱮ, ᱥᱮᱠᱮᱱᱰ ᱯᱨᱟᱭᱤᱡᱽ ᱫᱚ ᱵᱟᱝ ᱜᱮ, ᱥᱚᱨᱤ, ᱥᱮᱠᱮᱱᱰ ᱯᱨᱟᱭᱤᱡᱽ ᱫᱚ ᱵᱟᱝ, ᱡᱟᱦᱟᱸ ᱪᱮ ᱱᱟᱦᱟᱜ ᱵᱟᱹᱦᱩ ᱠᱩᱲᱤ ᱯᱟᱦᱴᱟ ᱥᱮᱫ ᱠᱷᱚᱱ ᱯᱷᱟᱥᱴ ᱯᱨᱟᱭᱤᱡᱽ ᱡᱟᱦᱟᱱᱟᱜ ᱠᱤᱱ ᱦᱚᱠᱫᱟᱨ ᱟᱠᱟᱱᱟ᱾ ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱫᱟ ᱵᱟᱸᱫᱤ ᱧᱟᱢ ᱠᱟᱛᱮ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱯᱩᱨᱟᱹ ᱨᱟᱹᱥᱠᱟᱹ ᱵᱤᱱ ᱵᱩᱡᱷᱟᱹᱣ ᱠᱮᱜᱼᱟ, ᱦᱮᱸ? ᱟᱨ ᱢᱟᱲᱟᱝ ᱱᱚᱝᱠᱟ ᱮᱴᱟᱜ ᱡᱟᱭᱜᱟ ᱠᱚᱨᱮ ᱵᱤᱱ ᱧᱟᱢ ᱵᱟᱲᱟ ᱟᱠᱟᱫᱟ ᱥᱮ ᱵᱟᱝ? ᱵᱟᱝ ᱜᱮ᱾ ᱵᱟᱹᱵᱤᱱ ᱧᱟᱢ ᱟᱠᱟᱫᱟ? ᱦᱳᱭ, ᱮᱴᱟᱜ ᱱᱚᱰᱮ ᱜᱮ ᱱᱟᱦᱟᱜ ᱮᱛᱚᱦᱚᱵ ᱵᱤᱱ ᱧᱟᱢ ᱟᱠᱟᱫᱟ᱾ ᱦᱳᱭ᱾ ᱟᱪᱪᱷᱟ, ᱟᱪᱪᱷᱟ᱾ ᱟᱨ ᱱᱚᱰᱮ ᱱᱟᱦᱟᱜ ᱫᱤᱥᱚᱢ ᱦᱚᱲ ᱠᱚ ᱪᱮᱫ ᱠᱚ ᱞᱟᱹᱭ ᱟᱠᱚᱣᱟ ᱠᱟᱹᱡ ᱞᱟᱹᱭ? ᱫᱤᱱ ᱵᱚᱱ ᱨᱟᱹᱥᱠᱟᱹᱭᱟ, ᱵᱟᱸᱫᱤ ᱦᱩᱲᱩ ᱧᱟᱢ ᱠᱟᱛᱮ᱾ ᱟᱪᱪᱷᱟ, ᱟᱪᱪᱷᱟ᱾ ᱟᱨᱦᱚᱸ ᱱᱚᱣᱟ ᱠᱷᱚᱱ ᱟᱨᱦᱚᱸ ᱡᱩᱫᱤ ᱠᱚ ᱫᱚᱦᱚᱭᱟ, ᱥᱮᱴᱮᱨᱚᱜ ᱟᱵᱤᱱ ᱪᱮ ᱵᱟᱝᱟ? ᱥᱮᱴᱮᱨ ᱜᱮ᱾ ᱥᱮᱴᱮᱨᱚᱜ ᱜᱮᱭᱟ ᱵᱤᱱ ᱛᱚ ᱱᱤᱭᱟᱹ ᱫᱷᱟᱣ? ᱟᱪᱪᱷᱟ, ᱱᱚᱣᱟ 2025 ᱨᱮ ᱟᱨ ᱚᱠᱟ ᱠᱚᱨᱮ ᱚᱱᱠᱟ ᱵᱤᱱ ᱮᱴᱮᱱᱰ ᱟᱠᱟᱫᱼᱟ? ᱚᱱᱠᱟ ᱫᱚ ᱵᱟᱝ, ᱚᱱᱠᱟ ᱯᱮᱲᱟ ᱦᱚᱲ ᱠᱚ ᱛᱟᱦᱮᱸ ᱠᱚᱜ ᱠᱷᱟᱱ, ᱵᱟᱠᱷᱟᱱ ᱫᱚ ᱵᱟᱝ ᱜᱮ᱾ ᱟᱪᱪᱷᱟ, ᱟᱪᱪᱷᱟ᱾ ᱱᱚᱣᱟ 2025 ᱰᱨᱮᱥᱤᱝ ᱴᱮᱵᱩᱞ ᱠᱚᱵᱤᱱ ᱧᱟᱢ ᱟᱠᱟᱫᱼᱟ ᱪᱮ ᱵᱟᱝᱟ? ᱵᱟᱝ ᱜᱮ᱾ ᱵᱟᱹᱵᱤᱱ ᱧᱟᱢ ᱟᱠᱟᱫᱼᱟ? ᱵᱟᱝ᱾ ᱟᱨ ᱟᱯᱮ ᱥᱮᱫ ᱢᱟ ᱟᱹᱰᱤ ᱡᱳᱨ ᱞᱟᱜᱽᱬᱮ ᱮᱱᱮᱡ ᱠᱚ ᱦᱩᱭᱩᱜᱼᱟ, ᱚᱱᱟ ᱠᱚᱨᱮ ᱵᱤᱱ ᱟᱬᱜᱚ ᱟᱠᱟᱱᱟ ᱪᱮ ᱵᱟᱝ? ᱵᱟᱝ ᱜᱮ, ᱚᱱᱠᱟ ᱫᱚ ᱵᱟᱹᱞᱤᱧ ᱟᱬᱜᱚ ᱟᱠᱟᱱᱟ, ᱚᱲᱟᱜ ᱠᱚᱨᱮ ᱡᱟᱸᱜᱟ ᱛᱟᱦᱮᱱ ᱠᱷᱟᱱ ᱵᱟᱹᱞᱤᱧ ᱥᱮᱱ ᱥᱮᱴᱮᱨ ᱞᱮᱱᱟ ᱪᱮ ᱟᱹᱵᱤᱱᱤᱡ? ᱡᱟᱦᱟᱸ ᱚᱱᱟ ᱯᱷᱮᱢᱤᱞᱤ ᱜᱮᱠᱚ ᱥᱮᱴᱮᱨ ᱟᱠᱟᱱᱟ ᱛᱟᱵᱚᱱ, ᱦᱮᱸ ᱪᱮ? ᱜᱤᱫᱽᱨᱟᱹ ᱯᱤᱫᱽᱨᱟᱹ ᱱᱩᱠᱤᱱᱟᱜ ᱜᱮ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱢᱟᱱᱮ ᱱᱚᱝᱠᱟ ᱜᱮ ᱦᱤᱡᱩᱜ ᱥᱮᱨᱢᱟ ᱦᱚᱸ ᱡᱩᱫᱤ ᱠᱚᱢᱤᱴᱤ ᱠᱚᱲᱟ ᱠᱚᱠᱚ ᱱᱮᱣᱛᱟ ᱵᱟᱨᱛᱤ ᱵᱤᱱᱟ, ᱥᱮᱴᱮᱨᱚᱜᱼᱟ ᱵᱤᱱ ᱪᱮ ᱵᱟᱝ? ᱥᱮᱴᱮᱨ ᱦᱩᱭᱩᱜᱼᱟ᱾ ᱛᱚ ᱴᱷᱤᱠ ᱜᱮᱭᱟ, ᱡᱟᱹᱥᱛᱤ ᱵᱟᱹᱞᱤᱧ, ᱛᱚ ᱴᱷᱤᱠ ᱜᱮᱭᱟ, ᱥᱟᱨᱦᱟᱣ ᱱᱚᱝᱠᱟᱱᱟᱜ ᱜᱮ ᱞᱟᱹᱭ ᱥᱟᱰᱮ ᱵᱚᱞᱮ᱾ ᱴᱷᱤᱠ ᱜᱮᱭᱟ, ᱢᱩᱪᱟᱹᱫ ᱨᱮ ᱟᱹᱞᱤᱧ ᱯᱟᱦᱴᱟ ᱚᱱᱠᱟ ᱜᱮ ᱱᱟᱜ ᱥᱤᱸᱜᱟᱹᱲ ᱞᱟᱜᱽᱲᱮ ᱮᱱᱮᱡ ᱵᱤᱴᱤ ᱛᱤᱠᱤᱱ ᱟᱬᱜᱚ ᱥᱮᱴᱮᱨ ᱞᱮᱱᱟ ᱛᱟᱵᱚᱱ᱾ ᱟᱨ ᱱᱚᱰᱮ ᱫᱚ ᱪᱮᱫ ᱯᱨᱟᱭᱤᱡᱽ ᱠᱤᱱ ᱦᱚᱠᱫᱟᱨ ᱠᱟᱱᱟ ᱵᱚᱱ ᱧᱮᱞ ᱫᱟᱲᱮᱭᱟᱜ ᱠᱟᱱᱟ, ᱥᱟᱢᱟᱝ ᱨᱮ ᱫᱩᱲᱩᱵ ᱟᱠᱟᱱ ᱛᱟᱵᱚᱱ ᱵᱟᱸᱫᱤ ᱛᱟᱵᱚᱱ ᱦᱟᱸᱜ, ᱴᱷᱤᱠ? ᱛᱚ ᱪᱮᱫ ᱞᱮᱠᱟ ᱦᱟᱸᱜ ᱠᱤᱱ ᱮᱱᱮᱡ ᱥᱮᱨᱮᱧ ᱟᱠᱟᱫ ᱛᱟᱦᱮᱸᱫ ᱧᱤᱫᱟᱹ, ᱚᱱᱟ ᱜᱮ ᱠᱩᱞᱤ ᱥᱟᱱᱟ ᱠᱟᱱᱟ᱾ ᱛᱚ ᱵᱤᱴᱤ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ, ᱚᱠᱟ ᱠᱷᱚᱱ ᱵᱤᱱ ᱦᱮᱡ ᱞᱮᱱᱟ? ᱟᱹᱰᱤ ᱥᱟᱺᱜᱤᱧ ᱠᱷᱚᱱᱟᱜ᱾ ᱮᱱ ᱨᱮᱦᱚᱸ ᱚᱲᱟᱜ ᱫᱚ ᱚᱠᱟ ᱨᱮ ᱢᱟᱥᱮ? ᱵᱟᱫᱟᱢ ᱯᱟᱦᱟᱲ᱾ ᱵᱟᱫᱟᱢ ᱯᱟᱦᱟᱲ ᱛᱟᱵᱚ, ᱡᱟᱦᱟᱸ ᱪᱮ ᱱᱚᱣᱟ ᱵᱷᱚᱸᱡᱽ ᱫᱤᱥᱚᱢ ᱵᱟᱫᱟᱢ ᱯᱟᱦᱟᱲ ᱜᱮ ᱯᱟᱲᱟᱜᱼᱟ ᱛᱟᱵᱚ, ᱴᱷᱤᱠ ᱜᱮᱭᱟ? ᱟᱨ ᱪᱮᱫ ᱞᱮᱠᱟ ᱨᱟᱹᱥᱠᱟᱹ ᱨᱟᱹᱥᱠᱟᱹ ᱵᱤᱱ ᱵᱩᱡᱷᱟᱹᱣᱮᱫᱼᱟ? ᱵᱮᱥ ᱜᱮ ᱨᱟᱹᱥᱠᱟᱹ ᱜᱮ᱾ ᱯᱩᱨᱟᱹ ᱨᱟᱹᱥᱠᱟᱹ ᱜᱮ, ᱦᱮᱸ? ᱟᱨ ᱱᱚᱰᱮ ᱫᱚ ᱪᱮᱫ ᱞᱮᱠᱟ ᱯᱮᱲᱟ ᱵᱤᱱ ᱥᱮᱴᱮᱨ ᱞᱮᱱᱟ? ᱯᱮᱲᱟ ᱚᱲᱟᱜ ᱜᱮ, ᱚᱱᱠᱟ ᱫᱚ ᱦᱟᱸᱜ ᱢᱟᱢᱚ ᱚᱲᱟᱜ ᱞᱮᱠᱟ ᱱᱟᱦᱟᱜ᱾ ᱱᱚᱰᱮ ᱫᱚ ᱢᱟᱢᱚ ᱚᱲᱟᱜ᱾ ᱛᱤᱱᱟᱹᱜ ᱥᱟᱸᱜᱮ ᱯᱮ ᱥᱮᱴᱮᱨ ᱞᱮᱱᱟ? ᱦᱳᱭ, ᱥᱟᱸᱜᱮ ᱜᱮ᱾ ᱥᱟᱸᱜᱮ ᱜᱮ, ᱦᱮᱸ? ᱟᱪᱪᱷᱟ, ᱱᱚᱰᱮ ᱢᱟᱲᱟᱝ ᱦᱚᱸᱵᱮᱱ ᱥᱮᱴᱮᱨ ᱞᱮᱱᱟ ᱪᱮ ᱱᱤᱭᱟᱹ ᱫᱷᱟᱣ ᱜᱮ ᱱᱟᱜ? ᱢᱟᱲᱟᱝ ᱦᱚᱸᱵᱮᱱ ᱦᱮᱡ ᱞᱮᱱᱟ ᱪᱮ ᱱᱤᱭᱟᱹ ᱫᱷᱟᱣ ᱜᱮ? ᱱᱤᱭᱟᱹ ᱫᱷᱟᱣ ᱜᱮ ᱯᱷᱟᱥᱴ ᱞᱤᱧ ᱦᱤᱡᱩᱜ᱾ ᱱᱤᱭᱟᱹ ᱫᱷᱟᱣ ᱜᱮ ᱱᱟᱜ ᱯᱷᱟᱥᱴ ᱴᱟᱭᱤᱢ ᱵᱤᱱ ᱥᱮᱴᱮᱨ ᱟᱠᱟᱱᱟ ᱛᱟᱵᱚᱱ, ᱟᱹᱰᱤ ᱨᱟᱹᱥᱠᱟᱹ ᱨᱟᱹᱥᱠᱟᱹ ᱜᱮ ᱱᱟᱜ᱾ ᱟᱨ ᱵᱤᱴᱤ, ᱛᱤᱱᱟᱹᱜ ᱥᱟᱸᱜᱮ ᱯᱮ ᱥᱮᱴᱮᱨ ᱟᱠᱟᱱᱟ? ᱟᱹᱰᱤ ᱥᱟᱸᱜᱮ ᱜᱮ᱾ ᱟᱹᱰᱤ ᱥᱟᱸᱜᱮ ᱜᱮ ᱱᱟᱜ ᱠᱚ ᱦᱮᱡ ᱥᱮᱴᱮᱨ ᱟᱠᱟᱱᱟ᱾ ᱟᱪᱪᱷᱟ, ᱱᱚᱰᱮ ᱯᱩᱭᱞᱩ ᱛᱮ ᱱᱟᱥᱮᱱᱟᱜ ᱞᱤᱧ ᱠᱩᱞᱤ ᱧᱚᱜ ᱠᱮᱫᱟ, ᱟᱨ ᱵᱤᱴᱤ, ᱪᱮᱫ ᱠᱚᱵᱤᱱ ᱪᱮᱠᱟᱭᱟ ᱱᱟᱜ ᱟᱹᱵᱤᱱ ᱫᱚ ᱱᱤᱛᱚᱜ ᱯᱷᱤᱞᱦᱟᱞ? ᱚᱱᱠᱟ ᱫᱚ ᱯᱟᱲᱦᱟᱜ ᱠᱟᱱ ᱜᱮᱭᱟ ᱵᱤᱱ? ᱦᱳᱭ᱾ ᱚᱠᱟ ᱨᱮᱵᱤᱱ ᱯᱟᱲᱦᱟᱜ ᱠᱟᱱᱟ? ᱚᱠᱟ ᱨᱮᱵᱤᱱ ᱯᱟᱲᱦᱟᱜ ᱠᱟᱱᱟ? ᱨᱟᱭᱨᱚᱝᱯᱩᱨ ᱥᱮᱫ ᱨᱮ᱾ ᱨᱟᱭᱨᱚᱝᱯᱩᱨ ᱨᱮ᱾ ᱯᱞᱟᱥ 2 ᱞᱮᱵᱮᱞ ᱥᱮ ᱱᱟᱜ ᱱᱚᱝᱠᱟ ᱦᱟᱭ ᱥᱠᱩᱞ ᱞᱮᱵᱮᱞ ᱨᱮ ᱱᱟᱜ ᱠᱟᱱᱟ? ᱯᱞᱟᱥ 2᱾ ᱚᱠᱟ ᱤᱭᱟᱨ? First year. First year. ᱡᱟᱣ ᱱᱟᱜ ᱨᱟᱭᱨᱚᱝᱯᱩᱨ ᱠᱚᱞᱮᱡᱽ ᱨᱮ ᱱᱟᱜ ᱛᱟᱭᱚᱢ ᱯᱟᱲᱦᱟᱜ ᱠᱟᱱᱟ ᱠᱤᱱ᱾ ᱟᱨ ᱪᱮᱫ ᱥᱴᱨᱤᱢ ᱵᱤᱱ ᱦᱟᱛᱟᱣ ᱟᱠᱟᱫ ᱵᱤᱴᱤ? ᱟᱨᱴᱥ᱾ ᱟᱨᱴᱥ᱾ ᱟᱹᱰᱤ ᱟᱹᱰᱤ ᱥᱟᱨᱦᱟᱣ᱾ ᱟᱨ ᱱᱚᱰᱮ ᱱᱟᱜ ᱡᱟᱦᱳ ᱟᱵᱚ ᱥᱟᱱᱛᱟᱲ ᱴᱨᱟᱰᱤᱥᱚᱱᱟᱞ ᱠᱟᱞᱪᱟᱨ ᱡᱟᱦᱟᱸ ᱛᱤᱱᱟᱹᱜ ᱮᱱᱮᱡ ᱥᱮᱨᱮᱧ ᱢᱮᱱᱟᱜᱼᱟ, ᱚᱱᱟ ᱨᱮᱦᱚᱸ ᱱᱟᱜ ᱵᱟᱹᱠᱤᱱ ᱯᱩᱪᱩᱡ ᱟᱠᱟᱫ, ᱡᱟᱦᱟᱸ ᱪᱮ ᱢᱤᱫ ᱧᱤᱫᱟᱹ ᱥᱤᱸᱜᱟᱹᱲ ᱞᱟᱜᱽᱲᱮ ᱮᱱᱮᱡ ᱦᱮᱯᱨᱟᱣ ᱨᱮ ᱠᱤᱱ ᱥᱮᱞᱮᱫ ᱞᱮᱱᱟ ᱛᱟᱵᱚᱱ᱾ ᱞᱚᱥᱚᱫ ᱢᱟ ᱞᱚᱥᱚᱫ ᱠᱷᱟᱫᱟ ᱵᱟᱫᱟ, ᱮᱱᱛᱮ ᱨᱮᱦᱚᱸ ᱜᱮ ᱱᱟᱜ ᱠᱮᱴᱮᱡ ᱠᱟᱛᱮ ᱱᱟᱜ ᱠᱚ ᱮᱱᱮᱡ ᱥᱮᱨᱮᱧ ᱟᱠᱟᱫ ᱛᱟᱵᱚᱱᱟ᱾ ᱟᱨ ᱡᱟᱦᱟᱸ ᱱᱟᱜ ᱱᱚᱰᱮ ᱠᱚᱲᱟ ᱠᱩᱲᱤ ᱥᱟᱨᱦᱟᱣ ᱠᱚ ᱟᱹᱰᱤ ᱱᱟᱯᱟᱭ ᱱᱟᱯᱟᱭ ᱮᱱᱮᱡ ᱟᱠᱟᱫ ᱞᱮᱭᱟ᱾ ᱟᱨ ᱱᱚᱰᱮ ᱱᱟᱜ ᱯᱩᱭᱞᱩ ᱵᱟᱨ ᱱᱟᱜ ᱠᱤᱱ ᱧᱟᱢ ᱟᱠᱟᱫ ᱡᱟᱦᱟᱸ ᱪᱮ ᱱᱟᱜ ᱦᱩᱲᱩ ᱵᱟᱸᱫᱤ ᱠᱤᱱ ᱧᱟᱢ ᱟᱠᱟᱫ, ᱴᱷᱤᱠ ᱜᱮᱭᱟ᱾ ᱟᱨ ᱱᱚᱣᱟ ᱦᱩᱲᱩ ᱵᱟᱸᱫᱤ ᱵᱤᱴᱤ ᱪᱮᱫ ᱞᱮᱠᱟ ᱛᱮᱵᱤᱱ ᱤᱫᱤᱭᱟ? ᱫᱤᱯᱤᱞ ᱟᱛᱮ ᱞᱤᱧ ᱤᱫᱤᱭᱟ᱾ ᱫᱤᱯᱤᱞ ᱟᱛᱮ ᱱᱟᱜ ᱠᱤᱱ ᱤᱫᱤᱭᱟ᱾ ᱟᱹᱰᱤ ᱟᱹᱰᱤ ᱥᱟᱨᱦᱟᱣ, ᱡᱟᱦᱟᱸ ᱱᱟᱜ ᱫᱤᱯᱤᱞ ᱟᱛᱮ ᱠᱤᱱ ᱤᱫᱤᱭᱟ ᱠᱤᱱ ᱢᱮᱱ ᱦᱚᱪᱚ ᱠᱮᱜᱼᱟ, ᱛᱚ ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ ᱵᱤᱴᱤ, ᱱᱚᱰᱮ ᱱᱤᱱᱟᱹᱜ ᱨᱚᱯᱚᱲ ᱠᱟᱛᱮ ᱜᱮ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱛᱚ ᱱᱚᱝᱠᱟ ᱜᱮ ᱱᱟᱜ ᱫᱤᱥᱚᱢ ᱦᱚᱲ ᱠᱚ ᱟᱨ ᱪᱮᱫ ᱠᱚᱵᱤᱱ ᱞᱟᱹᱭ ᱧᱚᱜ ᱠᱚᱣᱟ? ᱫᱤᱥᱚᱢ ᱦᱚᱲ ᱠᱚ ᱟᱨ ᱪᱮᱫ ᱠᱚᱵᱤᱱ ᱞᱟᱹᱭ ᱧᱚᱜ ᱠᱚᱣᱟ? ᱫᱤᱥᱚᱢ ᱦᱚᱲ ᱪᱮᱫ ᱠᱚᱵᱤᱱ ᱞᱟᱹᱭ ᱧᱚᱜ ᱟᱠᱚᱣᱟ, ᱞᱟᱹᱭ ᱧᱚᱜ ᱟᱠᱚ ᱵᱤᱱ᱾ ᱟᱹᱞᱤᱧ ᱢᱟ ᱱᱚᱰᱮ ᱦᱮᱡ ᱠᱟᱛᱮ ᱵᱟᱹᱞᱤᱧ ᱵᱷᱟᱹᱵᱤ ᱞᱟᱜᱼᱟ ᱡᱮ ᱯᱨᱟᱭᱤᱡᱽ ᱞᱤᱧ ᱧᱟᱢᱟ ᱢᱮᱱᱛᱮ, ᱩᱱᱟᱹᱜ ᱱᱚᱰᱮ ᱢᱟ ᱫᱟᱜ ᱛᱮ ᱞᱚᱥᱚᱫ ᱟᱠᱟᱱᱟ᱾ ᱮᱱᱠᱷᱟᱱ ᱟᱹᱞᱤᱧ ᱡᱟᱦᱟᱸ ᱞᱮᱠᱟ ᱯᱨᱟᱭᱤᱡᱽ ᱞᱤᱧ ᱧᱟᱢ ᱠᱟᱜ, ᱚᱱᱠᱟ ᱜᱮ ᱡᱚᱛᱚ ᱦᱚᱲ ᱜᱮᱠᱚ ᱧᱟᱢᱟ᱾ ᱟᱹᱰᱤ ᱟᱹᱰᱤ ᱥᱟᱨᱦᱟᱣ᱾ ᱡᱟᱦᱳ ᱵᱤᱴᱤ ᱛᱤᱧ ᱠᱷᱟᱴᱚ ᱢᱟᱪᱷᱟ ᱛᱮ ᱱᱟᱜ ᱠᱤᱱ ᱞᱟᱹᱭ ᱥᱟᱰᱮ ᱟᱹᱰᱤ ᱱᱟᱯᱟᱭ ᱜᱮ ᱱᱟᱜ᱾ ᱤᱧᱟᱹᱜ ᱠᱟᱛᱷᱟ ᱠᱚ ᱡᱟᱹᱥᱛᱤ ᱵᱟᱹᱞᱤᱧ ᱠᱩᱞᱤ ᱠᱟᱱᱟ, ᱱᱚᱰᱮ ᱜᱮ ᱢᱩᱪᱟᱹᱫ ᱠᱩᱠᱞᱤ ᱛᱟᱹᱞᱤᱧ᱾ ᱠᱚᱢᱤᱴᱤ ᱠᱚᱲᱟ ᱯᱟᱦᱴᱟ ᱠᱷᱚᱱ, ᱚᱱᱟ ᱥᱟᱶᱛᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ, ᱢᱩᱪᱟᱹᱫ ᱨᱮ ᱡᱚᱦᱟᱨ ᱜᱮ᱾ ᱱᱚᱜᱼᱚ ᱱᱚᱝᱠᱟ ᱱᱟᱦᱟᱜ ᱱᱚᱰᱮ ᱠᱚ ᱵᱟᱪᱷᱟᱣ ᱟᱠᱟᱫ ᱠᱤᱱᱟ ᱡᱟᱦᱟᱸ ᱪᱮ ᱢᱤᱥ ᱥᱤᱸᱫᱽᱨᱤ ᱜᱷᱩᱴᱩ ᱥᱚᱨᱚᱥᱚᱛᱤ ᱢᱩᱨᱢᱩ ᱛᱟᱹᱠᱤᱱ᱾ ᱟᱨ ᱟᱹᱛᱩ ᱫᱚ ᱱᱟᱦᱟᱜ ᱵᱟᱜᱽᱢᱟᱨᱟ ᱛᱟᱵᱚ, ᱡᱟᱦᱟᱸ ᱡᱷᱟᱲᱠᱷᱚᱸᱰ ᱫᱤᱥᱚᱢ᱾ ᱧᱩᱛᱩᱢ ᱫᱚ ᱱᱟᱦᱟᱜ ᱥᱚᱢᱟᱡᱽ ᱢᱩᱨᱢᱩ, ᱟᱹᱛᱩ ᱫᱚ ᱥᱟᱞᱢᱟᱨᱟ, ᱡᱷᱟᱲᱠᱷᱚᱸᱰ ᱫᱤᱥᱚᱢ᱾ ᱡᱟᱦᱟᱸ ᱪᱮ ᱱᱟᱦᱟᱜ ᱱᱚᱰᱮ ᱥᱚᱨᱚᱥᱚᱛᱤ ᱢᱩᱨᱢᱩ, ᱟᱹᱛᱩ ᱫᱚ ᱱᱟᱦᱟᱜ ᱵᱟᱜᱽᱢᱟᱨᱟ᱾ ᱟᱨ ᱱᱚᱰᱮ ᱱᱟᱦᱟᱜ ᱢᱤᱥ ᱥᱤᱸᱫᱽᱨᱤ ᱜᱷᱩᱴᱩ ᱱᱟᱦᱟᱜ ᱠᱚ ᱵᱟᱪᱷᱚᱱ ᱧᱟᱢ ᱟᱠᱟᱫ ᱠᱤᱱᱟ ᱟᱨ ᱢᱩᱠᱩᱴ ᱠᱚ ᱟᱹᱰᱤ ᱱᱟᱯᱟᱭ ᱱᱟᱦᱟᱜ ᱠᱚ ᱞᱟᱜᱟᱣ ᱟᱫ ᱠᱤᱱᱟ, ᱟᱹᱰᱤ ᱪᱚᱨᱚᱠ ᱜᱮᱠᱤᱱ ᱧᱮᱞ ᱮᱱᱟ᱾ ᱛᱚᱵᱮ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱰᱮ ᱱᱟᱦᱟᱜ ᱴᱨᱚᱯᱷᱤ ᱱᱟᱦᱟᱜ ᱠᱚ ᱮᱢ ᱪᱟᱞᱟᱜ ᱠᱟᱱᱟ ᱛᱟᱵᱚ ᱡᱟᱦᱟᱸ ᱪᱮ ᱢᱤᱥ ᱥᱤᱸᱫᱽᱨᱤ ᱜᱷᱩᱴᱩ, ᱟᱨ ᱴᱨᱚᱯᱷᱤ ᱱᱟᱦᱟᱜ ᱠᱚ ᱮᱢ ᱪᱟᱞᱟᱜ ᱠᱟᱱᱟ᱾ ᱱᱟᱦᱟᱜ ᱯᱨᱟᱭᱤᱡᱽ ᱠᱚ ᱮᱢ ᱪᱟᱞᱟᱜ ᱠᱟᱱᱟ ᱡᱟᱦᱟᱸ ᱪᱮ ᱢᱤᱥ ᱥᱤᱸᱫᱽᱨᱤ ᱜᱷᱩᱴᱩ ᱠᱚ ᱵᱟᱪᱷᱚᱱ ᱟᱠᱟᱫ ᱠᱤᱱᱟ᱾ ᱟᱨ ᱱᱚᱰᱮ ᱱᱟᱦᱟᱜ ᱥᱩᱴᱠᱮᱥ ᱱᱟᱦᱟᱜ ᱠᱚ ᱮᱢ ᱪᱟᱞᱟᱜ ᱠᱟᱱᱟ ᱛᱟᱵᱚ ᱡᱟᱦᱟᱸ ᱪᱮ ᱢᱤᱥ ᱥᱤᱸᱫᱽᱨᱤ ᱜᱷᱩᱴᱩ᱾ ᱟᱨ ᱱᱩᱠᱤᱱ ᱫᱚ ᱱᱟᱦᱟᱜ ᱡᱷᱟᱲᱠᱷᱚᱸᱰ ᱫᱤᱥᱚᱢ ᱠᱷᱚᱱ ᱠᱤᱱ ᱥᱚᱦᱚᱨ ᱥᱮᱴᱮᱨ ᱞᱮᱱᱟ ᱡᱟᱦᱟᱸ ᱪᱮ ᱵᱟᱜᱽᱢᱟᱨᱟ ᱟᱹᱛᱩ ᱠᱷᱚᱱ ᱛᱟᱵᱚ᱾ ᱟᱹᱰᱤ ᱥᱟᱨᱦᱟᱣ᱾ ᱦᱳᱭ ᱜᱟᱛᱮ ᱠᱚ, ᱚᱱᱠᱟ ᱜᱮ ᱱᱟᱦᱟᱜ ᱟᱨᱦᱚᱸ ᱱᱚᱰᱮ ᱵᱤᱴᱤ ᱛᱟᱹᱠᱤᱱ ᱡᱟᱦᱟᱸ ᱪᱮ ᱱᱟᱦᱟᱜ ᱢᱤᱥ ᱥᱤᱸᱫᱽᱨᱤ ᱜᱷᱩᱴᱩ ᱨᱮᱠᱤᱱ ᱦᱚᱠᱫᱟᱨ ᱠᱟᱱᱟ, ᱛᱚ ᱩᱱᱠᱤᱱ ᱜᱮ ᱱᱟᱦᱟᱜ ᱱᱟᱥᱮᱱᱟᱜ ᱵᱚ ᱠᱩᱞᱤ ᱧᱚᱜ ᱠᱤᱱᱟ ᱟᱨ ᱚᱠᱟ ᱠᱷᱚᱱ ᱠᱤᱱ ᱦᱮᱡ ᱥᱮᱴᱮᱨ ᱞᱮᱱᱟ᱾ ᱛᱚ ᱵᱤᱴᱤ, ᱯᱩᱭᱞᱩ ᱛᱮ ᱡᱚᱦᱟᱨ ᱜᱮ᱾ ᱟᱨ ᱚᱠᱟᱨᱮ ᱚᱲᱟᱜ ᱫᱚ? ᱡᱷᱟᱲᱠᱷᱚᱸᱰ ᱫᱤᱥᱚᱢ᱾ ᱡᱷᱟᱲᱠᱷᱚᱸᱰ ᱫᱤᱥᱚᱢ ᱚᱠᱟᱨᱮ? ᱟᱹᱛᱩ ᱵᱟᱜᱽᱢᱟᱨᱟ᱾ ᱟᱹᱛᱩ ᱵᱟᱜᱽᱢᱟᱨᱟ ᱛᱟᱵᱚ, ᱴᱷᱤᱠ ᱜᱮᱭᱟ᱾ ᱟᱨ ᱱᱚᱜᱼᱚ ᱱᱚᱝᱠᱟ ᱱᱟᱦᱟᱜ ᱟᱹᱰᱤ ᱨᱟᱹᱥᱠᱟᱹ ᱨᱟᱹᱥᱠᱟᱹ ᱠᱤᱱ ᱥᱮᱴᱮᱨ ᱞᱮᱱᱟ᱾ ᱟᱨ ᱛᱤᱱᱟᱹᱜ ᱥᱟᱸᱜᱮ ᱯᱮ ᱦᱮᱡ ᱞᱮᱱᱟ ᱱᱚᱰᱮ? ᱦᱮᱡ ᱟᱠᱟᱱᱟᱞᱮ, ᱡᱷᱤ ᱛᱮᱞᱮ ᱦᱮᱡ ᱟᱠᱟᱱᱟᱞᱮ᱾ ᱚ, ᱡᱷᱤ ᱛᱮᱯᱮ ᱦᱮᱡ ᱟᱠᱟᱱᱟ᱾ ᱟᱨ ᱱᱚᱰᱮ ᱫᱚ ᱦᱟᱸᱜ ᱪᱮᱫ ᱞᱮᱠᱟ ᱯᱮᱲᱟ? ᱫᱟᱹᱭ ᱛᱮᱧᱟᱝ ᱛᱟᱠᱚ ᱚᱲᱟᱜ᱾ ᱡᱟᱦᱳ, ᱟᱹᱰᱤ ᱟᱹᱰᱤ ᱥᱟᱨᱦᱟᱣ, ᱫᱟᱹᱭ ᱛᱮᱧᱟᱝ ᱚᱲᱟᱜ, ᱟᱹᱰᱤ ᱱᱟᱯᱟᱭ᱾ ᱡᱟᱦᱳ, ᱱᱚᱰᱮ ᱫᱟᱹᱭ ᱛᱮᱧᱟᱝ ᱚᱲᱟᱜ ᱨᱮ ᱪᱮᱫ ᱞᱮᱠᱟ ᱫᱟᱠᱟ ᱩᱛᱩ ᱠᱚ ᱮᱢᱟᱫ ᱵᱚᱱᱟ? ᱟᱹᱰᱤ ᱵᱮᱥ᱾ ᱟᱹᱰᱤ ᱵᱮᱥ ᱜᱮ, ᱦᱮᱸ? ᱟᱨ ᱡᱟᱦᱟᱸ ᱪᱮ ᱱᱚᱰᱮ ᱢᱤᱫ ᱧᱤᱫᱟᱹ ᱞᱟᱜᱽᱲᱮ ᱮᱱᱮᱡ ᱱᱟᱦᱟᱜ ᱡᱟᱦᱟᱸ ᱠᱚᱲᱟ ᱠᱚ ᱥᱟᱯᱲᱟᱣ ᱞᱮᱫ ᱛᱟᱦᱮᱱ, ᱟᱨ ᱱᱚᱣᱟ ᱨᱮ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮ, ᱯᱷᱟᱥᱴ ᱴᱟᱭᱤᱢ ᱞᱤᱧ ᱦᱮᱡ ᱟᱠᱟᱱᱟ᱾ ᱡᱟᱦᱳᱠ, ᱯᱷᱟᱥᱴ ᱴᱟᱭᱤᱢ ᱠᱤᱱ ᱥᱮᱴᱮᱨ ᱟᱠᱟᱱᱟ ᱱᱟᱦᱟᱜ ᱵᱤᱴᱤ ᱛᱟᱹᱠᱤᱱ ᱛᱟᱵᱚ, ᱡᱟᱦᱟᱸ ᱪᱮ ᱱᱟᱦᱟᱜ ᱡᱷᱟᱲᱠᱷᱚᱸᱰ ᱫᱤᱥᱚᱢ ᱠᱷᱚᱱ ᱳᱰᱤᱥᱟ, ᱟᱨ ᱟᱹᱰᱤ ᱱᱟᱯᱟᱭ ᱜᱮ ᱱᱟᱦᱟᱜ ᱦᱩᱭ ᱟᱠᱟᱱᱟ᱾ ᱟᱨ ᱱᱚᱰᱮ ᱢᱟ ᱵᱤᱴᱤ ᱱᱚᱜᱼᱚᱭ ᱮᱱᱮᱡ ᱟᱠᱷᱲᱟ ᱢᱟ ᱱᱟᱦᱟᱜ ᱯᱩᱨᱟᱹ ᱮᱱᱮᱡ ᱛᱮ ᱯᱩᱨᱟᱹ ᱞᱟᱹᱦᱩᱫ ᱪᱟᱵᱟ ᱟᱠᱟᱱᱟ, ᱞᱚᱥᱚᱫ ᱪᱟᱵᱟ ᱟᱠᱟᱱᱟ, ᱛᱚ ᱚᱱᱟ ᱪᱮᱫ ᱞᱮᱠᱟ ᱵᱤᱱ ᱞᱟᱹᱭ ᱧᱚᱜᱟ ᱠᱟᱹᱡ? ᱟᱨ ᱵᱮᱥ ᱦᱚᱸᱞᱤᱧ ᱢᱮᱱᱟ ᱟᱨ ᱵᱟᱝ ᱦᱚᱸ, ᱮᱱᱮᱡ ᱨᱮ ᱫᱤᱠᱠᱟᱛ ᱮᱱᱟ, ᱯᱟᱨ ᱯᱷᱩᱞ ᱤᱱᱡᱚᱭ᱾ ᱯᱩᱨᱟᱹ ᱯᱷᱩᱞ ᱤᱱᱡᱚᱭ ᱦᱩᱭ ᱠᱟᱱᱟ, ᱮᱱᱮᱡ ᱨᱮ ᱚᱥᱩᱵᱤᱫᱷᱟ ᱦᱩᱭ ᱠᱟᱱᱟ, ᱠᱤᱱᱛᱩ ᱯᱩᱨᱟᱹ ᱯᱷᱩᱞ ᱤᱱᱡᱚᱭ, ᱡᱟᱦᱟᱸ ᱪᱮ ᱨᱮᱸᱜᱮᱡ ᱛᱮᱛᱟᱝ ᱥᱟᱦᱟᱣ ᱠᱟᱛᱮ ᱱᱟᱦᱟᱜ ᱠᱚ ᱮᱱᱮᱡ ᱟᱠᱟᱫ ᱛᱟᱵᱚ ᱵᱟᱪᱮ, ᱦᱮᱸ? ᱟᱨ ᱱᱚᱰᱮ ᱨᱟᱹᱥᱠᱟᱹ ᱛᱮ ᱛᱟᱵᱚ ᱨᱮᱸᱜᱮᱡ ᱛᱮᱛᱟᱝ ᱠᱚᱫᱚ ᱞᱟᱡ ᱠᱷᱚᱱ ᱫᱚ ᱥᱟᱦᱟ ᱟᱠᱟᱱᱟ, ᱡᱟᱦᱟᱸ ᱪᱮ ᱱᱚᱰᱮᱱᱟᱜ ᱚᱱᱠᱟ ᱨᱟᱹᱥᱠᱟᱹ ᱦᱩᱭᱱᱟ, ᱡᱟᱦᱟᱸ ᱪᱮ ᱦᱚᱞᱟ ᱢᱟᱭ ᱫᱟᱜ ᱠᱮᱫ ᱛᱟᱵᱚ, ᱟᱨ ᱫᱟᱜ ᱠᱟᱛᱮ ᱜᱮ ᱱᱟᱦᱟᱜ ᱚᱱᱠᱟ ᱡᱚᱵᱚᱨᱡᱚᱥᱛ ᱱᱚᱰᱮ ᱮᱱᱮᱡ ᱟᱠᱷᱲᱟ ᱫᱚ ᱱᱟᱦᱟᱜ ᱵᱮᱱᱟᱣ ᱟᱠᱟᱱᱟ, ᱡᱟᱦᱟᱸ ᱪᱮ ᱦᱩᱲᱩ ᱦᱚᱸᱢ ᱨᱚᱦᱚᱭ ᱜᱚᱫ ᱠᱷᱟᱱ ᱪᱤᱱᱛᱟᱹ ᱜᱚᱫᱚᱜ ᱱᱚᱰᱮ ᱚᱱᱠᱟ ᱦᱩᱲᱩ ᱨᱚᱦᱚᱭ ᱞᱮᱠᱟ ᱦᱚᱸ ᱜᱟᱱ ᱟᱠᱟᱱᱟ, ᱴᱷᱤᱠ ᱜᱮᱭᱟ? ᱛᱚ ᱱᱚᱰᱮ ᱟᱨ ᱢᱟᱲᱟᱝ ᱨᱮ ᱚᱠᱟ ᱠᱚᱨᱮ ᱵᱤᱱ ᱮᱴᱮᱱᱰ ᱟᱠᱟᱫ ᱛᱟᱵᱚ? ᱚᱠᱟ ᱨᱮᱦᱚᱸ ᱵᱟᱹᱞᱤᱧ ᱮᱴᱮᱱᱰ᱾ ᱟᱨ ᱱᱚᱣᱟ ᱢᱤᱥ ᱥᱤᱸᱫᱽᱨᱤ ᱜᱷᱩᱴᱩ ᱨᱮ ᱡᱟᱦᱟᱸ ᱞᱮᱠᱟ ᱵᱤᱱ ᱧᱟᱢ ᱟᱠᱟᱫ, ᱚᱱᱠᱟ ᱢᱤᱥ ᱚᱠᱟ ᱠᱚᱨᱮ ᱵᱤᱱ ᱧᱟᱢ ᱵᱟᱲᱟ ᱟᱠᱟᱫ? ᱚᱠᱟ ᱨᱮᱦᱚᱸ ᱵᱟᱝ, ᱱᱚᱰᱮ ᱜᱮ ᱯᱷᱟᱥᱴ ᱴᱟᱭᱤᱢ᱾ ᱱᱚᱰᱮ ᱜᱮ ᱯᱷᱟᱥᱴ ᱴᱟᱭᱤᱢ ᱦᱟᱸᱜ, ᱦᱮᱸ? ᱦᱳᱭ᱾ ᱱᱚᱰᱮ ᱜᱮ ᱡᱟᱦᱳᱠ ᱯᱷᱟᱥᱴ ᱴᱟᱭᱤᱢ ᱯᱮ ᱧᱟᱢ ᱟᱠᱟᱫ, ᱛᱚ ᱟᱹᱰᱤ ᱟᱹᱰᱤ ᱥᱟᱨᱦᱟᱣ᱾ ᱟᱨ ᱟᱹᱵᱤᱱ ᱥᱟᱶ ᱨᱮ ᱱᱟᱦᱟᱜ ᱟᱨ ᱚᱠᱚᱭ ᱠᱚᱠᱚ ᱦᱮᱡ ᱟᱠᱟᱱᱟ? ᱡᱷᱤ ᱛᱮᱞᱮ ᱦᱮᱡ ᱟᱠᱟᱱᱟ᱾ ᱡᱷᱤ ᱛᱮᱯᱮ ᱜᱮ᱾ ᱟᱨ ᱪᱮᱫ ᱠᱚ ᱵᱤᱴᱤ ᱵᱤᱱ ᱪᱤᱠᱟᱹᱭᱮᱫᱼᱟ? ᱱᱤᱛᱚᱜ ᱫᱚ ᱠᱚᱢᱯᱤᱴᱤᱥᱚᱱ ᱛᱮᱭᱟᱨᱤᱜᱼᱟ ᱞᱤᱧ᱾ ᱟᱪᱪᱷᱟ, ᱟᱪᱪᱷᱟ, ᱥᱴᱟᱰᱤ ᱫᱚ ᱱᱟᱦᱟᱜ ᱪᱟᱹᱞᱩ ᱟᱠᱟᱱ ᱜᱮᱭᱟ ᱵᱟᱪᱮ, ᱦᱮᱸ? ᱟᱨ ᱚᱱᱠᱟ ᱡᱚᱵ ᱵᱟᱠᱷᱨᱟ ᱦᱚᱸ ᱱᱟᱦᱟᱜ ᱠᱤᱱ ᱪᱮᱥᱴᱟ ᱟᱠᱟᱫ ᱜᱮᱭᱟ᱾ ᱴᱷᱤᱠ ᱜᱮᱭᱟ, ᱟᱵᱚ ᱴᱨᱟᱰᱤᱥᱚᱱᱟᱞ ᱠᱟᱞᱪᱟᱨ ᱨᱮᱭᱟᱜ ᱡᱟᱦᱟᱸ ᱛᱤᱱᱟᱹᱜ ᱮᱱᱮᱡ ᱥᱮᱨᱮᱧ ᱦᱚᱸ ᱱᱟᱦᱟᱜ ᱢᱮᱱᱟᱜᱼᱟ, ᱱᱚᱣᱟ ᱦᱚᱸ ᱪᱟᱹᱞᱩ ᱠᱟᱜ ᱵᱤᱱ, ᱚᱱᱟ ᱥᱟᱶᱛᱮ ᱟᱵᱚᱣᱟᱜ ᱯᱟᱨᱴ ᱴᱟᱭᱤᱢ ᱡᱚᱵ ᱞᱮᱠᱟ ᱦᱚᱸ ᱪᱮᱥᱴᱟᱭ ᱵᱤᱱ, ᱦᱮᱸ ᱪᱮ? ᱦᱤᱡᱩᱜ ᱠᱟᱱ ᱫᱤᱱ ᱨᱮ ᱚᱠᱟ ᱠᱚᱨᱮ ᱱᱟᱦᱟᱜ ᱚᱱᱠᱟ ᱡᱚᱵ ᱠᱚ ᱦᱩᱭ ᱫᱟᱲᱮᱭᱟᱜ ᱠᱷᱟᱱ, ᱛᱚ ᱥᱴᱟᱰᱤ ᱦᱚᱸ ᱵᱮᱥ ᱴᱷᱤᱠ ᱫᱚᱨᱠᱟᱨ ᱠᱟᱱ ᱜᱮᱭᱟ᱾ ᱛᱚ ᱟᱹᱰᱤ ᱟᱹᱰᱤ ᱥᱟᱨᱦᱟᱣ᱾ ᱛᱚ ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱥᱟᱰᱮᱭᱟᱫ ᱵᱚᱱᱟ᱾ ᱛᱚ ᱴᱷᱤᱠ ᱜᱮᱭᱟ ᱵᱤᱴᱤ, ᱟᱹᱞᱤᱧ ᱯᱟᱦᱴᱟ ᱥᱮᱫ ᱠᱷᱚᱱ, ᱚᱱᱟ ᱥᱟᱶᱛᱮ ᱥᱤᱸᱫᱽᱨᱤ ᱜᱷᱩᱴᱩ ᱠᱚᱲᱟ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ᱾ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱦᱚᱸ ᱜᱟᱛᱮ ᱠᱚ, ᱟᱨ ᱡᱟᱦᱟᱸ ᱛᱤᱱᱟᱹᱜ ᱱᱟᱦᱟᱜ ᱱᱚᱰᱮ ᱥᱤᱸᱜᱟᱹᱲ ᱞᱟᱜᱽᱲᱮ ᱮᱱᱮᱡ ᱛᱟᱵᱚ ᱦᱩᱭᱱᱟ, ᱡᱟᱦᱟᱸ ᱛᱤᱱᱟᱹᱜ ᱱᱟᱦᱟᱜ ᱥᱤᱸᱫᱽᱨᱤ ᱜᱷᱩᱴᱩ ᱠᱚᱲᱟ ᱠᱚ ᱟᱨ ᱚᱱᱟ ᱥᱟᱶᱛᱮ ᱠᱩᱲᱤ ᱠᱚᱦᱚᱸ ᱱᱟᱦᱟᱜ ᱡᱟᱦᱟᱸ ᱠᱚ ᱥᱟᱯᱲᱟᱣ ᱞᱮᱫᱼᱟ ᱛᱟᱦᱮᱱ ᱢᱤᱫ ᱧᱤᱫᱟᱹ ᱥᱤᱸᱜᱟᱹᱲ ᱞᱟᱜᱽᱲᱮ ᱮᱱᱮᱡ ᱦᱮᱯᱨᱟᱣ, ᱟᱨ ᱱᱚᱣᱟ ᱥᱤᱸᱜᱟᱹᱲ ᱞᱟᱜᱽᱲᱮ ᱮᱱᱮᱡ ᱦᱮᱯᱨᱟᱣ ᱫᱚ ᱱᱟᱦᱟᱜ ᱛᱟᱵᱚ ᱢᱩᱪᱟᱹᱫ ᱟᱠᱟᱱᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱟᱠᱷᱲᱟ ᱟᱹᱰᱤ ᱡᱳᱨ ᱞᱚᱥᱚᱫ ᱠᱷᱟᱫᱽ ᱵᱟᱫᱽ ᱟᱠᱟᱱᱟ ᱛᱟᱵᱚ, ᱴᱷᱤᱠ ᱜᱮᱭᱟ᱾ ᱟᱨ ᱯᱮᱲᱟ ᱠᱚ ᱡᱟᱦᱟᱸ ᱛᱤᱱᱟᱹᱜ ᱮᱱᱟᱝ ᱥᱮᱛᱟᱜ ᱠᱚ ᱛᱟᱦᱮᱸᱜᱼᱟ, ᱟᱨ ᱱᱤᱛᱚᱜ ᱫᱚ ᱱᱟᱦᱟᱜ ᱯᱩᱨᱟᱹ ᱚᱲᱟᱜ ᱛᱮᱠᱚ ᱨᱩᱣᱟᱹᱲ ᱥᱮᱱ ᱮᱱᱟ᱾ ᱟᱨ ᱡᱮ ᱡᱟᱦᱟᱸ ᱯᱮᱲᱟ ᱚᱲᱟᱜ ᱡᱟᱦᱟᱸ ᱠᱚ ᱱᱟᱦᱟᱜ ᱠᱚ ᱦᱮᱡ ᱟᱠᱟᱱᱟ ᱛᱟᱵᱚ, ᱚᱱᱟ ᱠᱚᱨᱮ ᱠᱚ ᱨᱩᱣᱟᱹᱲ ᱥᱮᱱ ᱮᱱᱟ᱾ ᱟᱨ ᱟᱠᱷᱲᱟ ᱫᱚ ᱱᱟᱦᱟᱜ ᱮᱱᱮᱡ ᱟᱠᱷᱲᱟ ᱫᱚ ᱯᱩᱨᱟᱹ ᱠᱷᱟᱹᱞᱤ ᱟᱠᱟᱱᱟ, ᱱᱤᱥᱚᱱ ᱟᱠᱟᱱᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱛᱟᱞᱟᱨᱮ ᱫᱚᱲᱚᱢ ᱟᱠᱟᱱᱟ ᱵᱟᱸᱫᱤ, ᱟᱨ ᱚᱠᱚᱭ ᱠᱚ ᱱᱟᱦᱟᱜ ᱠᱚ ᱧᱟᱢ ᱠᱮᱜᱼᱟ, ᱚᱱᱟ ᱦᱚᱸᱯᱮ ᱧᱮᱞ ᱠᱮᱫ ᱜᱮᱭᱟ᱾ ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱦᱩᱭᱱᱟ, ᱟᱹᱰᱤ ᱨᱟᱹᱥᱠᱟᱹ ᱨᱟᱹᱥᱠᱟᱹ ᱦᱩᱭᱱᱟ᱾ ᱛᱚ ᱴᱷᱤᱠ ᱜᱮᱭᱟ ᱜᱟᱛᱮ ᱠᱚ, ᱟᱨ ᱛᱮᱦᱮᱧ ᱱᱟᱦᱟᱜ ᱡᱟᱹᱥᱛᱤ ᱟᱨ ᱯᱨᱳᱜᱨᱟᱢ ᱠᱚᱫᱚ ᱵᱟᱹᱪᱩᱜ ᱟᱹᱱᱤᱡ᱾ ᱟᱨ ᱱᱚᱜᱼᱚ ᱱᱚᱝᱠᱟ ᱦᱟᱸᱜ ᱱᱤᱛᱚᱜ ᱢᱟ ᱦᱩᱭ ᱥᱟᱹᱛ ᱮᱱᱟ, ᱡᱚᱛᱚᱣᱟᱜ ᱯᱮ ᱧᱮᱞ ᱠᱮᱜᱼᱟ ᱛᱟᱵᱚ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱦᱟᱸᱜ ᱞᱟᱹᱭ ᱯᱮ ᱛᱟᱵᱚ᱾ ᱟᱨ ᱦᱚᱸ ᱜᱟᱛᱮ ᱠᱚ, ᱟᱨ ᱡᱟᱦᱟᱸᱭ ᱠᱚ ᱱᱟᱦᱟᱜ ᱱᱚᱣᱟ ᱪᱮᱱᱮᱞ ᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ, ᱡᱟᱦᱟᱸ ᱛᱤᱱᱟᱹᱜ ᱱᱟᱦᱟᱜ ᱟᱹᱞᱤᱧ ᱱᱟᱣᱟ ᱱᱟᱣᱟ ᱵᱷᱤᱰᱤᱭᱳ ᱞᱤᱧ ᱟᱯᱞᱳᱰᱟ, ᱛᱚ ᱢᱟᱲᱟᱝ ᱟᱯᱮ ᱱᱳᱴᱤᱯᱷᱤᱠᱮᱥᱚᱱ ᱯᱮ ᱧᱟᱢᱟ, ᱚᱱᱟ ᱦᱤᱥᱟᱹᱵ ᱛᱮ ᱵᱮᱞ ᱟᱭᱠᱚᱱ ᱯᱨᱮᱥ ᱧᱚᱜ ᱠᱟᱜ ᱯᱮ ᱛᱟᱵᱚ᱾ ᱟᱨ ᱦᱚᱸ ᱜᱟᱛᱮ ᱠᱚ, ᱟᱨ ᱡᱟᱦᱟᱸ ᱠᱚᱨᱮ ᱱᱟᱦᱟᱜ ᱚᱱᱠᱟ ᱵᱟᱹᱞᱤᱧ ᱥᱮᱴᱮᱨ ᱟᱠᱟᱫ ᱛᱟᱵᱚ, ᱪᱮᱫ ᱠᱚ ᱢᱤᱥᱴᱮᱠ ᱠᱚ ᱢᱮᱱᱟᱜ ᱠᱷᱟᱱ ᱫᱚ ᱤᱠᱟᱹ ᱠᱟᱹᱞᱤᱧ ᱯᱮ᱾ ᱛᱚ ᱴᱷᱤᱠ ᱜᱮᱭᱟ, ᱱᱚᱰᱮ ᱥᱟᱨᱦᱟᱣ ᱠᱚᱣᱟᱞᱤᱧ ᱥᱤᱸᱫᱩᱨ ᱜᱷᱩᱴᱩ ᱠᱚᱲᱟ ᱠᱚ, ᱚᱱᱟ ᱥᱟᱶᱛᱮ ᱠᱩᱲᱤ ᱠᱚᱦᱚᱸ᱾ ᱛᱚ ᱟᱹᱰᱤ ᱱᱟᱯᱟᱭ ᱜᱮ ᱱᱟᱦᱟᱜ ᱰᱟᱵᱽᱨᱟ ᱥᱮᱸᱫᱽᱨᱟ ᱩᱯᱚᱞᱚᱠᱠᱷᱮ ᱱᱟᱦᱟᱜ ᱱᱚᱣᱟ ᱥᱤᱸᱜᱟᱹ ᱞᱟᱜᱽᱬᱮ ᱮᱱᱮᱡ ᱦᱮᱯᱨᱟᱣ ᱱᱟᱦᱟᱜ ᱦᱩᱭᱱᱟ᱾ ᱛᱚ ᱴᱷᱤᱠ ᱜᱮᱭᱟ, ᱛᱚᱵᱮ ᱡᱟᱹᱥᱛᱤ ᱱᱚᱣᱟ ᱵᱷᱤᱰᱤᱭᱳ ᱵᱟᱹᱞᱤᱧ ᱡᱤᱞᱤᱧᱮᱜᱼᱟ, ᱱᱚᱰᱮ ᱜᱮᱞᱤᱧ ᱛᱷᱩᱠᱩᱢ ᱫᱚᱦᱚᱭᱮᱜᱼᱟ᱾ ᱛᱚ ᱢᱩᱪᱟᱹᱫ ᱨᱮ ᱟᱨ ᱚᱱᱟ ᱥᱟᱶᱛᱮ ᱟᱹᱞᱤᱧ ᱯᱟᱦᱴᱟ ᱥᱮᱫ ᱠᱷᱚᱱ, ᱥᱟᱶᱛᱮ ᱪᱮᱱᱮᱞ ᱯᱟᱦᱴᱟ ᱥᱮᱫ ᱠᱷᱚᱱ ᱢᱩᱪᱟᱹᱫ ᱨᱮ ᱞᱟᱥᱟᱲᱦᱮᱫ ᱜᱚᱰ ᱡᱚᱦᱟᱨ, ᱵᱟᱭ ᱵᱟᱭ, ᱜᱩᱰ ᱰᱮ᱾